ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧ ᱫᱚ ᱥᱤᱸᱜᱮ ᱢᱟᱦᱟ, ᱟᱥᱟᱲ ᱵᱚᱸᱜᱟ ᱨᱮᱭᱟᱜ ᱯᱩᱭᱞᱩ ᱢᱟᱹᱦᱤᱛ᱾ ᱛᱮᱦᱮᱧᱟᱜ ᱟᱠᱷᱲᱟ ᱫᱚ ᱮᱛᱚᱦᱚᱵᱚᱜ ᱠᱟᱱᱟ ᱠᱚᱞᱞᱟᱱᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱛᱮ᱾ ᱥᱮᱨᱮᱧ ᱨᱮᱫᱚ ᱠᱚᱞᱞᱟᱱᱤ ᱢᱩᱨᱢᱩ ᱟᱨ ᱥᱚᱨᱳᱡᱽᱢᱚᱱᱤ ᱥᱚᱨᱮᱱ᱾ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱚᱞᱭᱟᱱᱤ ᱢᱩᱨᱢᱩ ᱟᱨ ᱥᱚᱨᱳᱡᱽᱢᱚᱱᱤ ᱥᱚᱨᱮᱱ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱚᱛᱮ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱮᱨᱮᱧ ᱨᱤᱱᱟ ᱢᱩᱨᱢᱩ ᱟᱨ ᱥᱟᱶᱛᱮᱱ ᱠᱚᱣᱟᱜ, ᱢᱚᱭᱱᱟ ᱢᱟᱱᱰᱤ ᱟᱨ ᱥᱟᱶᱛᱮᱱ ᱠᱚᱣᱟᱜ, ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ᱾ ᱤᱱᱟᱹ ᱵᱮᱜᱚᱨ ᱟᱸᱡᱚᱢᱚᱜᱼᱟ ᱛᱷᱩᱛᱤ ᱥᱟᱬᱮᱥ ᱵᱟᱵᱚᱫ ᱛᱮ ᱪᱮᱸᱜᱷᱟᱣᱱᱟ᱾ ᱛᱷᱩᱛᱤᱭᱟᱭ ᱛᱩᱯᱷᱟᱱ ᱦᱟᱸᱥᱫᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱫᱤᱞᱤᱯ ᱦᱮᱢᱵᱨᱚᱢ᱾ ᱛᱟᱞᱟᱱ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱫᱚ ᱡᱚᱢᱢᱩ ᱠᱟᱥᱢᱤᱨ ᱨᱮᱭᱟᱜ ᱫᱳᱜ ᱫᱟᱨᱟᱢ ᱯᱚᱨᱤᱥᱛᱷᱤᱛᱤ ᱟᱨ ᱚᱢᱚᱨᱱᱟᱛᱷ ᱡᱟᱛᱨᱟ ᱨᱮᱭᱟᱜ ᱥᱟᱵ ᱥᱟᱯᱲᱟᱣ ᱛᱩᱱᱠᱷᱤ ᱛᱚᱞᱟᱥ ᱠᱟᱛᱮ ᱧᱮᱞ ᱞᱟᱹᱜᱤᱫ ᱛᱮ ᱢᱤᱫᱴᱮᱱ ᱪᱮᱛᱟᱱ ᱫᱷᱟᱯ ᱫᱩᱯᱲᱩᱵ ᱨᱮᱭ ᱥᱮᱞᱮᱫ ᱞᱮᱱ ᱛᱟᱦᱮᱱᱟ᱾ ᱫᱩᱯᱲᱩᱵ ᱨᱮ ᱚᱱᱟ ᱠᱮᱱᱫᱨᱚ ᱥᱟᱥᱤᱛᱚ ᱮᱞᱟᱠᱟ ᱨᱮ ᱦᱟᱞᱮ ᱜᱮ ᱡᱚᱝᱜᱤ ᱦᱟᱢᱞᱟ ᱠᱟᱨᱚᱱᱟᱜ ᱛᱮ ᱥᱤᱨᱡᱚᱱ ᱟᱠᱟᱱ ᱯᱚᱨᱤᱥᱛᱷᱤᱛᱤ ᱵᱟᱵᱚᱛ ᱨᱮ ᱜᱟᱞᱢᱟᱨᱟᱣ ᱦᱩᱭᱟ᱾ ᱫᱩᱯᱲᱩᱵ ᱨᱮ ᱥᱮᱴᱮᱨ ᱠᱚ ᱛᱟᱦᱮᱸ ᱠᱟᱱᱟ ᱢᱟᱱᱚᱛᱟᱱ ᱢᱚᱱᱳᱡᱽ ᱥᱤᱱᱦᱟ, ᱡᱟᱹᱛᱤᱭᱟᱹ ᱫᱳᱜ ᱫᱟᱨᱟᱢ ᱥᱚᱥᱞᱟᱦᱟᱭᱤᱡ ᱢᱟᱱᱚᱛᱟᱱ ᱚᱡᱤᱛ ᱫᱳᱵᱷᱟᱞ, ᱛᱟᱞᱟᱱ ᱥᱚᱨᱟᱥᱴᱨᱚ ᱥᱚᱪᱤᱵᱽ ᱢᱟᱱᱚᱛᱟᱱ ᱚᱡᱚᱭ ᱵᱷᱟᱞᱞᱟ, ᱯᱩᱞᱤᱥ ᱟᱨ ᱛᱟᱞᱟᱱ ᱦᱟᱹᱛᱤᱭᱟᱹᱨᱠᱤᱭᱟᱹ ᱯᱷᱟᱹᱫ ᱨᱮᱱ ᱪᱮᱛᱟᱱ ᱫᱷᱟᱯ ᱜᱟᱹᱞᱤᱢ ᱠᱚ᱾ ᱢᱟᱱᱚᱛᱟᱱ ᱱᱚᱨᱮᱱᱫᱨᱚ ᱢᱳᱫᱤ ᱫᱚ ᱵᱟᱨᱟᱱᱚᱥᱤ ᱠᱷᱚᱱ ᱫᱟᱨᱟᱠᱟᱱ ᱢᱚᱝᱜᱚᱞᱵᱟᱨ ᱢᱟᱨᱟᱝ ᱢᱚᱱᱛᱨᱤ ᱠᱤᱥᱟᱱ ᱥᱚᱢᱢᱟᱱ ᱱᱤᱫᱷᱤ ᱯᱚᱱᱛᱷᱟ ᱟᱣᱛᱟᱨᱮ 9 ᱠᱟᱨᱳᱲ 3 ᱞᱟᱠᱷ ᱠᱨᱤᱥᱚᱠᱟᱜ ᱮᱠᱟᱣᱩᱱᱴ ᱨᱮ 20,000 ᱠᱟᱨᱳᱲ ᱴᱟᱠᱟᱭ ᱮᱢᱚᱜᱼᱟ᱾ ᱱᱟᱣᱟ ᱫᱤᱞᱞᱤ ᱨᱮ ᱠᱮᱱᱫᱨᱤᱭᱚ ᱟᱛᱳ ᱩᱛᱱᱟᱹᱣ ᱟᱨ ᱠᱨᱤᱥᱤ ᱵᱷᱟᱹᱞᱟᱹᱭ ᱢᱚᱱᱛᱨᱤ ᱢᱟᱱᱚᱛᱟᱱ ᱥᱤᱵᱨᱟᱡᱽ ᱥᱤᱝ ᱱᱚᱣᱟ ᱵᱮᱣᱨᱟ ᱫᱚᱭ ᱮᱢ ᱟᱠᱟᱱᱟ᱾ ᱵᱷᱳᱴ ᱛᱟᱭᱚᱢ ᱫᱟᱨᱟᱢ ᱦᱤᱥᱟᱹᱞᱤᱭᱟᱹ ᱠᱟᱱᱰ ᱨᱮ ᱡᱚᱠᱷᱚᱢ ᱟᱠᱟᱱ ᱠᱚ ᱟᱱᱛᱮ ᱛᱮᱦᱮᱧ ᱨᱟᱡᱽᱡᱚᱯᱟᱞ ᱥᱤ ᱵᱷᱤ ᱟᱱᱚᱱᱫ ᱵᱳᱥ ᱥᱟᱶ ᱧᱟᱯᱟᱢᱚᱜ ᱞᱟᱹᱜᱤᱫ ᱛᱮ ᱟᱨᱦᱚᱸ ᱨᱟᱡᱽᱵᱷᱚᱵᱚᱱ ᱛᱮᱭ ᱥᱮᱱᱚᱜᱼᱟ ᱵᱤᱨᱳᱫᱷᱤ ᱫᱚᱞ ᱞᱤᱰᱟᱨ ᱢᱟᱱᱚᱛᱟᱱ ᱥᱩᱵᱷᱮᱱᱫᱩ ᱚᱫᱷᱤᱠᱟᱨᱤ᱾ ᱠᱳᱞᱠᱟᱛᱟ ᱦᱟᱭᱠᱳᱨᱴ ᱨᱮᱱ ᱵᱤᱪᱟᱹᱨᱤᱭᱟᱹ ᱚᱢᱨᱤᱛᱟ ᱥᱤᱝ ᱪᱟᱞᱟᱣᱮᱱ ᱥᱩᱠᱚᱞᱵᱟᱨ ᱢᱤᱫᱴᱮᱱ ᱱᱳᱴᱤᱥ ᱨᱮᱭ ᱢᱮᱱ ᱞᱮᱫ ᱛᱟᱦᱮᱸᱭᱟ ᱡᱮ ᱱᱟᱣᱟ ᱞᱮᱠᱟ ᱧᱟᱯᱟᱢᱚᱜ ᱨᱮᱭᱟᱜ ᱫᱟᱨᱠᱷᱟᱥ ᱠᱟᱛᱮ ᱵᱤᱨᱳᱫᱷᱤ ᱫᱚᱞ ᱞᱤᱰᱟᱨ ᱨᱟᱡᱽᱵᱷᱚᱵᱚᱱ ᱛᱮᱭ ᱥᱮᱱ ᱫᱟᱲᱮᱭᱟᱜᱼᱟ᱾ ᱢᱮᱱ ᱛᱚᱨᱟ ᱜᱟᱱᱚᱜᱼᱟ, ᱪᱟᱞᱟᱣᱮᱱ ᱞᱚᱠᱠᱷᱤᱵᱟᱨ ᱵᱷᱳᱴ ᱛᱟᱭᱚᱢ ᱫᱟᱨᱟᱢ ᱦᱤᱥᱟᱹᱞᱤᱭᱟᱹ ᱜᱷᱚᱴᱚᱱᱟ ᱨᱮ ᱡᱚᱠᱷᱚᱢ ᱟᱠᱟᱱ ᱠᱚ ᱟᱱᱛᱮ ᱢᱟᱱᱚᱛᱟᱱ ᱥᱩᱵᱷᱮᱱᱫᱩ ᱚᱫᱷᱤᱠᱟᱨᱤ ᱨᱟᱡᱽᱡᱚᱯᱟᱞ ᱥᱟᱶ ᱧᱟᱯᱟᱢᱚᱜ ᱮ ᱥᱮᱱ ᱞᱮᱱ ᱛᱟᱦᱮᱸᱭᱟ, ᱢᱮᱱᱠᱷᱟᱱ ᱧᱟᱯᱟᱢᱚᱜ ᱨᱮᱭᱟᱜ ᱯᱟᱨᱢᱤᱥᱚᱱ ᱵᱟᱝ ᱛᱟᱦᱮᱸ ᱠᱟᱱ ᱛᱟᱭ ᱠᱷᱟᱹᱛᱤᱨ ᱛᱮ ᱯᱩᱞᱤᱥ ᱩᱱᱤ ᱫᱚ ᱨᱟᱡᱽᱵᱷᱚᱵᱚᱱ ᱛᱮ ᱵᱟᱠᱚ ᱵᱚᱞᱚ ᱦᱚᱪᱚ ᱟᱫᱮᱭᱟ᱾ ᱯᱚᱱᱚᱛ ᱨᱮ ᱵᱷᱳᱴ ᱛᱟᱭᱚᱢ ᱫᱟᱨᱟᱢ ᱦᱤᱥᱟᱹᱞᱤᱭᱟᱹ ᱯᱚᱨᱤᱥᱛᱷᱤᱛᱤ ᱛᱩᱱᱠᱷᱤ ᱛᱚᱞᱟᱥ ᱠᱟᱛᱮ ᱧᱮᱞ ᱞᱟᱹᱜᱤᱫ ᱛᱮ ᱵᱤᱡᱮᱯᱤ ᱨᱮᱱ ᱛᱟᱞᱟᱱ ᱢᱟᱲᱛᱮ ᱫᱚᱞ ᱛᱮᱦᱮᱧ ᱧᱤᱫᱟᱹ ᱠᱳᱞᱠᱟᱛᱟ ᱛᱮᱠᱚ ᱦᱤᱡᱩᱜ ᱠᱟᱱᱟ᱾ ᱛᱨᱤᱯᱩᱨᱟ ᱨᱮᱱ ᱢᱟᱨᱮᱱ ᱢᱩᱠᱷᱭᱟᱹᱢᱚᱱᱛᱨᱤ ᱮᱢᱯᱤ ᱵᱤᱯᱞᱚᱵ ᱫᱮᱵᱟᱜ ᱟᱹᱭᱩᱨ ᱛᱮ ᱫᱚᱞ ᱨᱮ ᱢᱮᱱᱟᱜ ᱠᱚᱣᱟ ᱯᱩᱨᱩᱫᱷᱩᱞ ᱵᱤᱡᱮᱯᱤ ᱞᱤᱰᱟᱨ ᱢᱟᱱᱚᱛᱟᱱ ᱨᱚᱵᱤᱥᱚᱝᱠᱚᱨ ᱯᱨᱚᱥᱟᱫᱽ, ᱢᱟᱱᱚᱛᱟᱱ ᱵᱨᱤᱡᱽᱞᱟᱞ ᱟᱨ ᱠᱚᱵᱤᱛᱟ ᱯᱟᱛᱤᱫᱟᱨ᱾ ᱜᱟᱯᱟ ᱩᱱᱠᱩ ᱫᱚ ᱡᱚᱭᱱᱚᱜᱚᱨ, ᱰᱟᱭᱢᱚᱱᱰ ᱦᱟᱨᱵᱟᱨ ᱟᱨ ᱥᱚᱱᱫᱮᱥᱠᱷᱟᱞᱤ ᱛᱮᱠᱚ ᱥᱮᱱᱚᱜᱼᱟ᱾ ᱠᱚᱞᱳᱱᱤᱭᱟᱞ ᱦᱩᱫᱤᱥ ᱵᱤᱪᱟᱹᱨ ᱠᱷᱚᱱ ᱥᱟᱱᱟᱢ ᱥᱮᱫ ᱛᱮ ᱪᱷᱟᱰᱟᱰᱤ ᱧᱟᱢ ᱠᱟᱛᱮ ᱫᱤᱥᱩᱣᱟᱹ ᱠᱚ ᱞᱚᱜᱚᱱ ᱥᱟᱹᱨᱤ ᱵᱤᱪᱟᱹᱨ ᱨᱮ ᱥᱮᱴᱮᱨᱚᱜ ᱜᱮ ᱱᱟᱣᱟ ᱯᱮᱭᱟ ᱯᱷᱳᱡᱽᱫᱟᱨᱤ ᱵᱤᱫᱷᱤ ᱵᱮᱱᱟᱣ ᱟᱠᱟᱱᱟ ᱢᱮᱱᱛᱮ ᱛᱟᱞᱟᱱ ᱟᱹᱱ ᱟᱨ ᱵᱤᱪᱟᱹᱨ ᱢᱚᱱᱛᱨᱤ ᱢᱟᱱᱚᱛᱟᱱ ᱚᱨᱡᱩᱱ ᱨᱟᱢ ᱢᱮᱜᱷᱣᱟᱞ ᱮ ᱢᱮᱱ ᱟᱠᱟᱫᱟ᱾ ᱠᱳᱞᱠᱟᱛᱟ ᱨᱮ ᱛᱮᱦᱮᱧ ᱟᱹᱱ ᱟᱨ ᱵᱤᱪᱟᱹᱨ ᱫᱚᱯᱛᱚᱨ ᱦᱚᱛᱮᱛᱮ ᱥᱟᱯᱲᱟᱣ ᱞᱮᱱ India's Progressive Path in the Administration of Criminal Justice System ᱧᱩᱛᱩᱢᱟᱱ ᱢᱤᱫᱴᱮᱱ ᱦᱮᱞᱢᱮᱞ ᱨᱮᱭᱟᱜ ᱩᱰᱷᱟᱹᱣ ᱠᱟᱛᱮ ᱩᱱᱤ ᱫᱚᱭ ᱢᱮᱱ ᱠᱮᱫᱟ ᱡᱮ ᱫᱮᱥ ᱠᱟᱞ ᱯᱚᱨᱤᱥᱛᱷᱤᱛᱤ ᱞᱮᱠᱟᱛᱮ ᱟᱹᱱ ᱫᱚ ᱵᱚᱫᱚᱞᱚᱜᱼᱟ᱾ ᱵᱨᱤᱴᱤᱥ ᱵᱤᱫᱟᱹᱞ ᱨᱮᱭᱟᱜ ᱫᱚᱵᱚᱱ ᱟᱱᱟᱜ ᱯᱷᱳᱡᱽᱫᱟᱨᱤ ᱟᱹᱱ ᱠᱚ ᱟᱹᱨᱩ ᱯᱷᱮᱨᱟᱣ ᱞᱟᱹᱜᱤᱫ ᱛᱮ ᱫᱤᱥᱚᱢ ᱨᱮᱭᱟᱜ ᱡᱩᱫᱟᱹ ᱡᱩᱫᱟᱹ ᱢᱚᱦᱚᱞ ᱟᱹᱰᱤ ᱫᱤᱱ ᱠᱷᱚᱱ ᱠᱚ ᱫᱟᱹᱵᱤᱭᱮᱫ ᱠᱟᱱ ᱛᱟᱦᱮᱸ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱱᱤᱭᱟᱹ ᱪᱟᱸᱫᱚ ᱨᱮᱭᱟᱜ ᱵᱮᱛᱟᱨ ᱥᱟᱯᱲᱟᱣ ᱟᱠᱷᱲᱟ ᱢᱟᱱ ᱠᱤ ᱵᱟᱛ ᱨᱮ ᱟᱡᱟᱜ ᱦᱩᱫᱤᱥ ᱜᱟᱱᱰᱚᱱ ᱥᱟᱱᱟᱢ ᱠᱚ ᱥᱟᱶ ᱮ ᱦᱟᱯᱟᱴᱤᱧ ᱡᱚᱝᱟ᱾ ᱛᱮᱥᱟᱨ ᱫᱷᱟᱣ ᱢᱟᱨᱟᱝ ᱢᱚᱱᱛᱨᱤ ᱞᱮᱠᱟᱛᱮ ᱵᱟᱪᱷᱟᱣᱮᱱ ᱛᱟᱭᱚᱢ ᱱᱚᱣᱟ ᱜᱮ ᱩᱱᱤᱭᱟᱜ ᱯᱟᱹᱦᱤᱞ ᱢᱟᱱ ᱠᱤ ᱵᱟᱛ ᱫᱚ ᱦᱩᱭᱩᱜᱼᱟ᱾ 111 ᱟᱱᱟᱜ ᱫᱷᱟᱯ ᱨᱮ ᱫᱤᱥᱩᱣᱟᱹ ᱠᱚ ᱟᱠᱚᱣᱟᱜ ᱵᱟᱭᱟᱱ ᱟᱨ ᱥᱟᱞᱦᱟ ᱴᱳᱞ ᱯᱷᱨᱤ ᱱᱚᱢᱵᱚᱨ 1800117800 ᱨᱮᱠᱚ ᱫᱟᱹᱠᱷᱤᱞ ᱫᱟᱲᱮᱭᱟᱜᱼᱟ᱾ ᱟᱠᱟᱥᱵᱟᱱᱤ ᱟᱨ ᱫᱩᱨᱚᱫᱚᱨᱥᱚᱱ ᱨᱮᱭᱟᱜ ᱥᱟᱱᱟᱢ ᱩᱪᱷᱟᱹᱱ ᱪᱚᱦᱞᱟ ᱨᱮ ᱢᱟᱱ ᱠᱤ ᱵᱟᱛ ᱨᱮ ᱟᱸᱡᱚᱢ ᱧᱟᱢᱚᱜᱼᱟ᱾ ᱵᱟᱹᱲᱤᱡ ᱦᱚᱭ ᱦᱤᱸᱥᱤᱫ ᱠᱟᱨᱚᱱᱟᱜ ᱛᱮ ᱩᱛᱛᱚᱨ ᱥᱤᱠᱤᱢ ᱨᱮ ᱥᱟᱸᱜᱷᱟᱨᱤᱭᱟᱹ ᱠᱚ ᱥᱟᱶᱦᱟ ᱠᱚ ᱨᱮᱭᱟᱜ ᱠᱟᱹᱢᱤ ᱛᱮᱦᱮᱧ ᱛᱷᱩᱠᱩᱢ ᱟᱠᱟᱱᱟ᱾ ᱛᱮᱦᱮᱧ ᱥᱮᱛᱟᱜ ᱠᱷᱚᱱ ᱜᱮ ᱦᱮᱞᱤᱠᱟᱯᱴᱟᱨ ᱛᱮ ᱥᱟᱶᱦᱟ ᱠᱟᱹᱢᱤ ᱨᱮᱭᱟᱜ ᱯᱚᱱᱛᱷᱟ ᱛᱟᱦᱮᱸ ᱠᱟᱱ ᱨᱮᱦᱚᱸ, ᱵᱟᱹᱲᱤᱡ ᱯᱚᱨᱤᱥᱛᱷᱤᱛᱤ ᱠᱟᱨᱚᱱᱟᱜ ᱛᱮ ᱚᱱᱟ ᱫᱚ ᱵᱟᱹᱛᱤᱞ ᱟᱠᱟᱱᱟ᱾ ᱚᱱᱟ ᱯᱚᱱᱚᱛ ᱨᱮᱱ ᱥᱟᱸᱜᱷᱟᱨᱚᱢ ᱢᱚᱱᱛᱨᱤᱭ ᱢᱮᱱ ᱟᱠᱟᱫᱟ ᱡᱮ ᱠᱚᱢ ᱠᱟᱛᱮ 2000 ᱥᱟᱸᱜᱷᱟᱨᱤᱭᱟᱹ ᱱᱤᱛᱚᱜ ᱥᱤᱠᱤᱢ ᱨᱮᱭᱟᱜ ᱢᱟᱝᱜᱟᱱ ᱡᱤᱞᱟᱹ ᱨᱮ ᱟᱴᱚᱠ ᱟᱠᱟᱱ ᱢᱮᱱᱟᱜ ᱠᱚᱣᱟ᱾ ᱥᱟᱹᱢᱩᱫᱤᱭᱟᱹ ᱯᱚᱪᱷᱤᱢ ᱵᱟᱝᱞᱟ ᱨᱮᱭᱟᱜ ᱢᱤᱫ ᱵᱟᱨ ᱦᱤᱸᱥ ᱟᱨ ᱦᱤᱢᱟᱞᱚᱭ ᱥᱩᱨ ᱥᱩᱯᱩᱨ ᱱᱚᱣᱟ ᱯᱚᱱᱚᱛ ᱨᱮᱭᱟᱜ ᱥᱟᱨᱮᱡ ᱦᱤᱸᱥ ᱠᱚᱨᱮ ᱫᱟᱨᱟᱠᱟᱱ 4-5 ᱢᱟᱦᱟ ᱵᱷᱤᱛᱨᱤ ᱛᱮ ᱫᱟᱹᱠᱷᱤᱱ ᱯᱚᱪᱷᱤᱢ ᱢᱳᱣᱥᱩᱢᱤ ᱦᱚᱭ ᱞᱟᱦᱟ ᱥᱮᱡ ᱢᱚᱦᱰᱟ ᱨᱮᱭᱟᱜ ᱟᱱᱩᱠᱩᱞ ᱯᱚᱨᱤᱥᱛᱷᱤᱛᱤ ᱥᱤᱨᱡᱟᱹᱣ ᱟᱠᱟᱱᱟ᱾ ᱱᱚᱣᱟ ᱠᱷᱟᱹᱛᱤᱨ ᱵᱚᱝᱜᱳᱯ ᱥᱟᱹᱢᱩᱫ ᱠᱷᱚᱱ ᱫᱟᱜ ᱵᱷᱟᱵᱽ ᱦᱚᱭ ᱨᱮ ᱢᱤᱞᱟᱹᱣ ᱟᱠᱟᱱ ᱠᱷᱟᱹᱛᱤᱨ ᱩᱛᱛᱚᱨ ᱵᱚᱝᱜᱚ ᱨᱮᱭᱟᱜ ᱡᱮᱞᱟ ᱠᱚᱨᱮ ᱫᱟᱜ ᱡᱟᱹᱲᱤ ᱨᱮᱭᱟᱜ ᱟᱥᱣᱟᱥ ᱵᱮᱱᱟᱣ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱢᱤᱫᱴᱟᱝ ᱩᱪᱷᱟᱹᱱ᱾ ᱫᱟᱨᱟᱭ ᱠᱟᱱ ᱤᱝᱨᱮᱡᱤ ᱱᱤᱭᱟᱹ ᱡᱩᱱ ᱪᱟᱸᱫᱚ ᱨᱮᱭᱟᱜ 22 ᱢᱟᱹᱦᱤᱛ ᱧᱩᱦᱩᱢ ᱢᱟᱦᱟ ᱦᱤᱞᱳᱜ ᱥᱤᱸᱜᱟᱹᱲ 5:30 ᱵᱟᱡᱟᱜ ᱚᱠᱛᱚ ᱩᱪᱷᱟᱹᱱᱚᱜᱼᱟ ᱜᱟᱭᱟᱱ ᱢᱩᱴᱷᱟᱹᱱ᱾ ᱨᱮᱰᱤᱭᱳ? ᱦᱳᱭ, ᱨᱮᱰᱤᱭᱳ᱾ ᱤᱧ ᱜᱚᱲᱚᱢ ᱦᱟᱲᱟᱢ ᱴᱷᱮᱱᱤᱧ ᱟᱸᱡᱚᱢ ᱟᱠᱟᱫᱼᱟ, ᱵᱟᱝᱢᱟ ᱥᱟᱶᱛᱟ ᱞᱟᱹᱜᱤᱫ ᱪᱮᱫ ᱵᱟᱭ ᱠᱚᱨᱟᱣ ᱟᱠᱟᱫᱼᱟ ᱨᱮᱰᱤᱭᱳ ᱫᱚ᱾ ᱫᱷᱟᱹᱨᱛᱤ ᱡᱟᱠᱟᱛ ᱨᱮ ᱟᱵᱚᱣᱟᱜ ᱟᱲᱟᱝ ᱴᱟᱲᱟᱝ ᱴᱟᱲᱟᱝ ᱮ ᱛᱟᱨᱠᱚ ᱦᱚᱪᱚ ᱟᱠᱟᱫᱼᱟ ᱨᱮᱰᱤᱭᱳ ᱜᱮ᱾ ᱦᱳᱭ, ᱚᱱᱠᱟᱱ ᱠᱟᱛᱷᱟ ᱫᱚᱧ ᱟᱸᱡᱚᱢ ᱟᱠᱟᱫᱟ᱾ ᱤᱧ ᱦᱚᱧ ᱟᱸᱡᱚᱢ ᱟᱠᱟᱫᱟ᱾ ᱤᱧ ᱦᱚᱧ ᱟᱸᱡᱚᱢ ᱟᱠᱟᱫᱟ᱾ ᱥᱮᱫᱟᱭ ᱥᱮᱨᱮᱧ ᱠᱚ ᱚᱠᱚᱭᱮ ᱡᱤᱭᱟᱹᱲ ᱟᱹᱜᱩ ᱟᱠᱟᱫᱼᱟ? ᱨᱮᱰᱤᱭᱳ᱾ ᱦᱟᱱᱮ ᱛᱤᱥ ᱠᱷᱚᱱ ᱫᱤᱱᱟᱹᱢ ᱫᱤᱱ ᱨᱤᱱᱤᱡ ᱨᱟᱹᱥᱠᱟᱹ ᱟᱹᱲᱛᱤᱭᱤᱡ ᱫᱚ ᱚᱠᱚᱭ? ᱨᱮᱰᱤᱭᱳ᱾ ᱚᱞ ᱟᱠᱟᱫᱟᱭ ᱥᱤᱛᱟᱨᱟᱢ ᱵᱟᱥᱠᱮ, ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱢᱩᱴᱷᱟᱹᱱ ᱜᱟᱭᱟᱱ ᱟᱸᱡᱚᱢ ᱫᱚ ᱟᱞᱚᱯᱮ ᱦᱤᱲᱤᱧ ᱛᱟᱵᱚᱱᱟ᱾ ᱴᱷᱤᱠ ᱜᱮᱭᱟ ᱛᱚᱵᱮ, ᱛᱚᱵᱮ ᱱᱤᱭᱟᱹ ᱜᱮ ᱠᱷᱟᱹᱴᱤ ᱠᱟᱛᱷᱟ ᱫᱚ, ᱢᱩᱴᱷᱟᱹᱱ ᱫᱚᱵᱚᱱ ᱛᱷᱟᱯᱚᱱ ᱜᱮᱭᱟ᱾ ᱦᱳᱭ, ᱦᱳᱭ, ᱢᱩᱴᱷᱟᱹᱱ ᱫᱚᱵᱚᱱ ᱛᱷᱟᱯᱚᱱᱟ, ᱢᱩᱴᱷᱟᱹᱱ ᱫᱚᱵᱚᱱ ᱛᱷᱟᱯᱚᱱ ᱜᱮᱭᱟ᱾ ᱛᱷᱟᱯᱚᱱ ᱜᱮᱭᱟᱵᱚᱱ ᱢᱟ᱾ ᱩᱪᱷᱟᱹᱱ ᱢᱩᱪᱟᱹᱫ ᱮᱱᱟ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱦᱚᱲ ᱦᱚᱯᱚᱱᱟᱜ ᱟᱹᱜᱤᱞ ᱫᱷᱚᱱ ᱨᱟᱹᱠᱷᱤ ᱫᱚᱦᱚ ᱱᱚᱣᱟ ᱥᱟᱛᱟᱢ ᱵᱟᱵᱚᱛ ᱯᱚᱨᱤᱢᱚᱞ ᱦᱟᱸᱥᱫᱟ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱥᱤᱛᱟᱨᱟᱢ ᱵᱟᱥᱠᱮ᱾ ᱟᱠᱟᱥᱵᱟᱱᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ ᱨᱮ ᱛᱮᱦᱮᱧ ᱱᱮᱣᱛᱟ ᱦᱩᱭ ᱟᱠᱟᱱᱟ ᱢᱟᱱᱚᱛᱟᱱ ᱯᱚᱨᱤᱢᱚᱞ ᱦᱟᱸᱥᱫᱟ ᱜᱚᱢᱠᱮ᱾ ᱦᱟᱸᱥᱫᱟ ᱜᱚᱢᱠᱮ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱦᱮᱸ, ᱤᱧ ᱯᱟᱦᱴᱟ ᱠᱷᱚᱱ ᱦᱚᱸ ᱡᱚᱦᱟᱨ ᱜᱮ᱾ ᱜᱚᱢᱠᱮ, ᱛᱮᱦᱮᱧᱟᱜ ᱜᱟᱞᱢᱟᱨᱟᱣ ᱨᱮᱭᱟᱜ ᱡᱟᱦᱟᱸ ᱥᱟᱛᱟᱢ ᱠᱟᱱᱟ, ᱚᱱᱟ ᱫᱚ ᱦᱚᱲ ᱦᱚᱯᱚᱱᱟᱜ ᱦᱮᱨᱤᱴᱮᱡᱽ, ᱡᱟᱦᱟᱸ ᱫᱚ ᱞᱟᱹᱭ ᱜᱟᱱᱚᱜᱼᱟ ᱟᱹᱜᱤᱞ ᱫᱷᱚᱱ, ᱚᱱᱟ ᱨᱟᱹᱠᱷᱤ ᱫᱚᱦᱚ ᱵᱟᱵᱚᱫ᱾ ᱛᱚ ᱱᱚᱰᱮ ᱞᱟᱹᱭᱟᱵᱚᱱ ᱢᱮ, ᱱᱚᱣᱟ ᱦᱮᱨᱤᱴᱮᱡᱽ ᱞᱟᱹᱭᱛᱮ ᱪᱮᱫ ᱵᱩᱡᱷᱟᱹᱜᱚᱜᱼᱟ? ᱦᱮᱨᱤᱴᱮᱡᱽ ᱫᱚ ᱢᱤᱫᱴᱮᱱ ᱱᱚᱝᱠᱟᱱ ᱢᱤᱫᱴᱮᱱ ᱡᱟᱦᱟᱱᱟᱜ ᱠᱟᱱᱟ, ᱡᱟᱦᱟᱸ ᱫᱚ ᱡᱩᱜᱽ ᱡᱩᱜᱽ ᱠᱷᱚᱱ ᱢᱤᱫᱴᱮᱱ ᱢᱟᱹᱱᱢᱤ ᱜᱩᱥᱴᱷᱤ ᱨᱮ ᱚᱱᱟ ᱫᱚ ᱴᱮᱠᱟᱣ ᱢᱮᱱᱟᱜᱼᱟ᱾ ᱚᱱᱟ ᱫᱚ ᱪᱟᱞᱟᱣ ᱦᱤᱡᱩᱜ ᱠᱟᱱᱟ᱾ ᱚᱱᱟ ᱫᱚ ᱯᱟᱹᱛᱭᱟᱹᱣ ᱞᱮᱠᱟᱱ ᱡᱤᱱᱤᱥ ᱦᱩᱭ ᱫᱟᱲᱮᱭᱟᱜᱼᱟ, ᱛᱷᱟᱯᱚᱱᱟ ᱞᱮᱠᱟᱱ ᱡᱤᱱᱤᱥ ᱦᱩᱭ ᱫᱟᱲᱮᱭᱟᱜᱼᱟ, ᱥᱮ ᱟᱵᱚᱣᱟᱜ ᱟᱹᱨᱤᱪᱟᱹᱞᱤ ᱦᱩᱭ ᱫᱟᱲᱮᱭᱟᱜᱼᱟ, ᱥᱮ ᱱᱟᱜᱟᱢ ᱥᱟᱶᱛᱮ ᱩᱱᱤ ᱡᱚᱯᱲᱟᱣ ᱱᱚᱝᱠᱟᱱ ᱵᱤᱥᱚᱭ ᱦᱚᱸ ᱱᱚᱣᱟ ᱫᱚ ᱦᱩᱭ ᱫᱟᱲᱮᱭᱟᱜᱼᱟ᱾ ᱜᱚᱢᱠᱮ, ᱱᱚᱰᱮ ᱞᱟᱹᱭ ᱟᱵᱚᱱ ᱢᱮ ᱡᱮ ᱱᱚᱜᱼᱚᱭ ᱡᱮ ᱦᱮᱨᱤᱴᱮᱡᱽ, ᱱᱚᱣᱟ ᱦᱮᱨᱤᱴᱮᱡᱽ ᱪᱮᱫ ᱪᱮᱫ ᱠᱚ ᱦᱩᱭ ᱫᱟᱲᱮᱭᱟᱜᱼᱟ? ᱦᱮᱨᱤᱴᱮᱡᱽ ᱫᱚ ᱢᱤᱫᱴᱮᱱ, ᱢᱚᱱᱮ ᱠᱟᱜ ᱢᱮ, ᱡᱟᱹᱛᱟᱜ, ᱩᱱᱠᱩᱣᱟᱝ, ᱟᱠᱚᱣᱟᱝ ᱫᱚ ᱥᱟᱢᱚᱜᱽᱨᱤᱠ ᱡᱟᱦᱟᱸ ᱟᱠᱚᱣᱟᱝ ᱡᱤᱣᱤ ᱡᱮᱵᱷᱟᱵᱮ ᱩᱱᱠᱩ ᱠᱚ ᱠᱷᱟᱸᱰᱟᱣ ᱟᱹᱜᱩᱭᱮᱫᱟ, ᱚᱱᱟᱨᱮ ᱚᱱᱟ ᱵᱤᱥᱮᱥᱚᱛᱛᱚ ᱛᱟᱦᱮᱱᱟ ᱟᱨᱠᱤ ᱚᱱᱮᱠ ᱥᱚᱢᱚᱭ᱾ ᱛᱚ ᱚᱱᱟ ᱫᱚ ᱟᱭᱢᱟ ᱠᱤᱪᱷᱩ ᱜᱮ ᱦᱩᱭ ᱫᱟᱲᱮᱭᱟᱜᱼᱟ᱾ ᱚᱱᱟ ᱫᱚ ᱱᱟᱜᱟᱢ ᱪᱮᱛᱟᱱ ᱨᱮᱱᱟᱝ ᱦᱚᱸ ᱦᱩᱭ ᱫᱟᱲᱮᱭᱟᱜᱼᱟ, ᱥᱮ ᱩᱱᱠᱩᱣᱟᱝ ᱞᱟᱠᱪᱟᱨ ᱪᱮᱛᱟᱱ ᱦᱩᱭ ᱫᱟᱲᱮᱭᱟᱜᱼᱟ᱾ ᱱᱟᱦᱟᱜ ᱫᱚ ᱚᱞᱵᱤᱞ ᱦᱚᱸ ᱚᱞᱵᱤᱞ ᱦᱩᱭᱩᱜ ᱠᱟᱱᱟ᱾ ᱛᱚ ᱱᱚᱣᱟ ᱠᱚᱦᱚᱸ ᱦᱮᱨᱤᱴᱮᱡᱽ ᱯᱚᱨᱡᱟᱭ ᱨᱮ ᱦᱩᱭ ᱫᱟᱲᱮᱭᱟᱜᱼᱟ᱾ ᱮᱱᱮᱡ, ᱥᱮᱨᱮᱧ, ᱫᱩᱨᱟᱹᱝ, ᱵᱤᱱᱛᱤ, ᱵᱟᱠᱷᱮᱲ, ᱠᱳᱱᱳ ᱴᱷᱟᱶ ᱦᱩᱭ ᱫᱟᱲᱮᱭᱟᱜᱼᱟ, ᱥᱮ ᱚᱱᱟ ᱫᱚ ᱠᱳᱱᱳ ᱛᱷᱟᱯᱚᱱᱟ ᱦᱩᱭ ᱫᱟᱲᱮᱭᱟᱜᱼᱟ, ᱥᱮ ᱱᱮᱭᱟᱢ ᱦᱩᱭ ᱫᱟᱲᱮᱭᱟᱜᱼᱟ᱾ ᱮᱢᱚᱱ ᱠᱤ ᱡᱤᱱᱤᱥ ᱯᱟᱹᱛᱤ ᱠᱚᱦᱚᱸ ᱦᱩᱭ ᱫᱟᱲᱮᱭᱟᱜᱼᱟ, ᱡᱟᱦᱟᱸ ᱠᱚᱫᱚ ᱥᱮᱫᱟᱭ ᱨᱮᱱᱟᱝ ᱵᱤᱥᱮᱥ ᱟᱵᱚᱣᱟᱜ ᱚᱱᱟ ᱡᱮ ᱫᱷᱟᱨᱟ ᱛᱟᱦᱮᱸ ᱠᱟᱱᱟ, ᱟᱵᱚᱣᱟᱜ ᱡᱟᱦᱟᱸ ᱠᱚᱵᱚ ᱵᱮᱵᱚᱦᱟᱨᱮᱫ ᱛᱟᱦᱮᱸ ᱠᱟᱱᱟ ᱟᱨᱠᱤ᱾ ᱱᱟᱦᱟᱜ ᱫᱚ ᱚᱱᱟ ᱫᱚ ᱦᱚᱭᱛᱳ ᱚᱱᱮᱠᱴᱟ ᱠᱚᱢ ᱦᱮᱡ ᱟᱠᱟᱱᱟ ᱥᱮ ᱟᱫ ᱦᱤᱡᱩᱜ ᱠᱟᱱᱟ ᱟᱨᱠᱤ᱾ ᱱᱚᱝᱠᱟᱱ ᱡᱤᱱᱤᱥ ᱦᱚᱸ ᱦᱩᱭ ᱫᱟᱲᱮᱭᱟᱜᱼᱟ᱾ ᱱᱚᱣᱟ ᱦᱮᱨᱤᱴᱮᱡᱽ ᱞᱟᱹᱭ ᱜᱟᱱᱚᱜᱼᱟ᱾ ᱦᱳᱭ, ᱦᱳᱭ, ᱦᱳᱭ᱾ ᱛᱚ ᱱᱚᱰᱮ ᱜᱚᱢᱠᱮ ᱞᱟᱹᱭ ᱛᱟᱵᱚᱱ ᱢᱮ, ᱟᱵᱚ ᱥᱟᱱᱛᱟᱲ ᱦᱚᱲ ᱦᱚᱯᱚᱱᱟᱜ ᱱᱚᱣᱟ ᱦᱮᱨᱤᱴᱮᱡᱽ ᱥᱮ ᱡᱟᱦᱟᱸ ᱟᱵᱚ ᱥᱟᱱᱛᱟᱲᱤ ᱛᱮ ᱞᱟᱹᱭ ᱜᱟᱱᱚᱜᱼᱟ ᱟᱹᱜᱤᱞ ᱫᱷᱚᱱ, ᱱᱚᱣᱟ ᱠᱚᱫᱚ ᱪᱮᱫ ᱪᱮᱫ ᱠᱟᱱᱟ? ᱟᱭᱢᱟ ᱠᱤᱪᱷᱩ ᱜᱮ ᱠᱟᱱᱟ, ᱮᱱ ᱨᱮᱦᱚᱸ ᱡᱟᱦᱟᱸ ᱡᱚᱛᱚ ᱦᱚᱲ ᱜᱮᱵᱚ ᱵᱟᱰᱟᱭᱟ, ᱚᱱᱟ ᱜᱮ ᱵᱳᱫᱷᱚᱭ ᱢᱟᱹᱭ ᱫᱚᱧ ᱞᱟᱹᱭᱟ᱾ ᱢᱚᱱᱮ ᱠᱟᱜ ᱢᱮ, ᱛᱷᱟᱱ ᱨᱮᱱᱟᱝ ᱠᱟᱛᱷᱟ ᱠᱟᱱᱟ᱾ ᱟᱵᱚ ᱫᱚᱵᱚ ᱵᱟᱲᱟᱭ ᱜᱮᱭᱟ ᱡᱮ ᱡᱟᱦᱮᱨ ᱛᱷᱟᱱ᱾ ᱡᱟᱦᱮᱨ ᱛᱷᱟᱱ ᱫᱚ ᱱᱚᱣᱟ ᱠᱟᱱᱟ ᱡᱮ ᱚᱸᱰᱮ ᱫᱚ ᱢᱤᱫᱴᱮᱱ ᱵᱤᱨ ᱵᱩᱨᱩ ᱨᱮᱱᱟᱝ ᱚᱝᱥᱚ, ᱚᱱᱟ ᱠᱚ ᱥᱮᱫᱟᱭ ᱠᱷᱚᱱᱟᱜ ᱠᱚ ᱴᱮᱠᱟᱣ ᱫᱚᱦᱚ ᱟᱠᱟᱫᱟ᱾ ᱡᱟᱦᱮᱨ ᱛᱷᱟᱱ ᱦᱚᱸ ᱱᱚᱝᱠᱟ ᱦᱮᱨᱤᱴᱮᱡᱽ ᱦᱤᱥᱟᱹᱵ ᱛᱮ ᱞᱟᱹᱭ ᱜᱟᱱᱚᱜᱼᱟ᱾ ᱦᱮᱸ, ᱟᱠᱷᱲᱟ ᱦᱩᱭ ᱫᱟᱲᱮᱭᱟᱜᱼᱟ᱾ ᱟᱵᱚ ᱥᱟᱱᱛᱟᱲ ᱥᱟᱶᱛᱟ ᱨᱮᱵᱚ ᱧᱮᱞ ᱟᱠᱟᱫᱟ ᱡᱮ ᱥᱤᱸᱜᱟᱹᱲ ᱵᱮᱲᱟ ᱫᱚ, ᱢᱟᱱᱮ ᱟᱹᱭᱩᱵ ᱵᱮᱲᱟ ᱟᱨᱠᱤ, ᱠᱟᱹᱢᱤ ᱠᱷᱚᱱ ᱦᱮᱡ ᱠᱟᱛᱮ ᱛᱚᱠᱷᱚᱱ ᱫᱚ ᱩᱱᱠᱩ ᱫᱚ ᱟᱠᱚ ᱠᱚ ᱮᱱᱮᱡ ᱥᱮᱨᱮᱧ ᱫᱩᱨᱟᱹᱝ ᱨᱮᱱᱟᱝ ᱟᱠᱷᱲᱟ ᱛᱟᱦᱮᱸ ᱠᱟᱱᱟ᱾ ᱱᱚᱣᱟ ᱟᱠᱷᱲᱟ ᱦᱚᱸ ᱠᱤᱱᱛᱩ ᱚᱱᱟ ᱫᱚ ᱥᱮᱫᱟᱭ ᱠᱷᱚᱱ ᱜᱮ᱾ ᱥᱮᱫᱟᱭ ᱠᱷᱚᱱᱟᱜ ᱜᱮ ᱢᱮᱱᱟᱜᱼᱟ᱾ ᱛᱟᱦᱮᱸ ᱨᱮᱱᱟᱝ ᱫᱚᱨᱠᱟᱨ ᱦᱚᱸ ᱱᱚᱣᱟ ᱫᱚ ᱢᱮᱱᱟᱜ ᱜᱮᱭᱟ᱾ ᱥᱮ ᱠᱟᱨᱟᱢ ᱛᱷᱟᱱ, ᱚᱱᱟ ᱠᱟᱨᱟᱢ ᱛᱷᱟᱱ ᱮᱢ ᱞᱟᱹᱜᱤᱫ ᱦᱚᱸ, ᱠᱟᱨᱟᱢ ᱡᱚᱠᱷᱚᱱ ᱠᱚ ᱠᱟᱨᱟᱢᱟ ᱟᱨᱠᱤ, ᱛᱚᱠᱷᱚᱱ ᱫᱚ ᱚᱱᱟ ᱱᱤᱨᱫᱤᱥᱴᱚ ᱴᱷᱟᱶ ᱨᱮ ᱚᱸᱰᱮ ᱠᱚ ᱚᱱᱟ ᱠᱚᱫᱚ, ᱠᱟᱨᱟᱢ ᱠᱚ ᱚᱱᱟ ᱠᱟᱹᱢᱤ ᱦᱚᱨᱟ ᱠᱚ ᱦᱩᱭᱩᱜ ᱠᱟᱱ ᱛᱟᱦᱮᱸ ᱠᱟᱱᱟ ᱟᱨᱠᱤ᱾ ᱱᱚᱣᱟ ᱦᱚᱸ ᱢᱤᱫᱴᱮᱱ ᱚᱱᱠᱟᱱ ᱟᱵᱚ ᱦᱮᱨᱤᱴᱮᱡᱽ ᱯᱚᱨᱡᱟᱭ ᱨᱮᱱᱟᱝ ᱡᱤᱱᱤᱥ ᱫᱚ ᱠᱟᱱ ᱜᱮᱭᱟ, ᱚᱱᱟ ᱫᱚ ᱢᱮᱱ ᱜᱟᱱᱚᱜᱼᱟ᱾ ᱟᱨ ᱥᱟᱶᱛᱮ ᱥᱟᱶᱛᱮ ᱟᱵᱚᱣᱟᱝ ᱡᱩᱫᱤ ᱵᱚ ᱢᱮᱱᱟ ᱡᱮ ᱳᱭᱛᱤᱦᱟᱥᱤᱠ ᱡᱟᱦᱟᱸ ᱜᱩᱨᱩᱛᱛᱚ ᱱᱮᱛᱟᱨ ᱢᱮᱱᱟᱜᱼᱟ ᱟᱨᱠᱤ, ᱱᱟᱜᱟᱢ ᱥᱮᱫ᱾ ᱱᱟᱜᱟᱢ ᱥᱮᱫ, ᱚᱱᱟ ᱦᱚᱸ ᱢᱮᱱᱟᱜ ᱜᱮᱭᱟ᱾ ᱥᱤᱫᱩ ᱠᱟᱹᱱᱦᱩ ᱠᱤᱱ ᱞᱟᱹᱲᱦᱟᱹᱭ ᱞᱮᱱᱟ, ᱡᱚᱛᱚ ᱦᱚᱲ ᱜᱮᱵᱚ ᱵᱟᱲᱟᱭᱟ᱾ ᱛᱤᱞᱠᱟᱹ ᱢᱟᱹᱡᱷᱤ ᱞᱟᱹᱲᱦᱟᱹᱭ ᱞᱮᱱᱟ᱾ ᱚᱱᱟ ᱴᱷᱟᱶ ᱠᱚ ᱦᱩᱭ ᱫᱟᱲᱮᱭᱟᱜᱼᱟ᱾ ᱚᱱᱟ ᱴᱷᱟᱶ ᱠᱚ ᱦᱩᱭᱱᱟ᱾ ᱱᱚᱣᱟ ᱨᱮᱱᱟᱜ ᱢᱤᱫᱴᱮᱱ ᱱᱟᱜᱟᱢ ᱞᱟᱹᱭᱛᱮ ᱚᱱᱟ ᱨᱮᱱᱟᱜ ᱢᱤᱫᱴᱮᱱ ᱟᱹᱰᱤ ᱢᱟᱨᱟᱝ ᱢᱤᱫᱴᱮᱱ ᱮᱱᱮᱢ ᱢᱮᱱᱟᱜᱼᱟ᱾ ᱱᱚᱣᱟ ᱠᱚᱦᱚᱸ ᱠᱤᱱᱛᱩ ᱴᱤᱠᱟᱹᱣ ᱫᱚᱦᱚ ᱫᱚ ᱞᱟᱹᱠᱛᱤ ᱠᱟᱱᱟ᱾ ᱫᱟᱨᱟᱭ ᱠᱟᱱ, ᱢᱟᱱᱮ, ᱡᱟᱦᱟᱸᱭ ᱜᱤᱫᱟᱹᱨ ᱠᱚᱠᱚ ᱦᱤᱡᱩᱜᱼᱟ, ᱡᱟᱦᱟᱸᱭ ᱠᱚ ᱱᱮᱠᱥᱴ ᱡᱮᱱᱟᱨᱮᱥᱚᱱ, ᱛᱚ ᱩᱱᱠᱩ ᱠᱚᱠᱚ ᱢᱮᱱᱟ, "ᱦᱮᱸ, ᱱᱚᱣᱟ ᱠᱚᱫᱚ ᱟᱞᱮ ᱦᱟᱯᱲᱟᱢ ᱵᱟᱵᱟ ᱛᱟᱠᱚᱣᱟᱝ ᱱᱚᱣᱟ ᱫᱚ ᱛᱟᱦᱮᱸ ᱠᱟᱱᱟ, ᱱᱚᱰᱮ ᱫᱚ ᱱᱚᱝᱠᱟᱱ ᱱᱚᱝᱠᱟᱱ ᱞᱟᱹᱲᱦᱟᱹᱭ ᱦᱩᱭ ᱞᱮᱱᱟ᱾" ᱩᱱᱠᱩ ᱴᱷᱮᱡ ᱫᱚ ᱚᱱᱟ ᱫᱚ ᱟᱞᱟᱫᱟ ᱢᱤᱫᱴᱮᱱ ᱜᱩᱨᱩᱛᱛᱚ ᱛᱟᱦᱮᱱᱟ᱾ ᱛᱟᱦᱞᱮ ᱚᱱᱟ ᱠᱚᱦᱚᱸ ᱦᱮᱨᱤᱴᱮᱡᱽ ᱠᱷᱟᱹᱛᱤᱨ ᱛᱮ ᱞᱟᱹᱭ ᱜᱟᱱᱚᱜᱼᱟ᱾ ᱥᱩᱫᱷᱩ ᱤᱱᱟᱹᱜᱮ ᱟᱵᱚ ᱫᱚ ᱵᱟᱵᱚ ᱢᱮᱱᱟ ᱡᱮ ᱟᱭᱢᱟ ᱟᱭᱢᱟ ᱮᱱᱮᱡ ᱥᱮᱨᱮᱧ, ᱚᱱᱟ ᱫᱚ ᱟᱹᱰᱤ ᱥᱮᱫᱟᱭ ᱠᱷᱚᱱ ᱚᱱᱟ ᱵᱤᱥᱮᱥ ᱫᱷᱟᱨᱟ ᱛᱮ ᱟᱵᱚ ᱫᱚᱵᱚ ᱮᱱᱮᱡ ᱥᱮᱨᱮᱧ ᱟᱹᱜᱩ ᱟᱠᱟᱫᱟ, ᱨᱩ ᱨᱟᱦᱟ, ᱚᱱᱟ ᱫᱚ ᱢᱮᱱᱟᱜ ᱛᱟᱵᱚᱱᱟ᱾ ᱯᱟᱹᱦᱤᱞ ᱠᱷᱚᱱ ᱜᱮ ᱚᱱᱠᱟ ᱯᱟᱹᱦᱤᱞ ᱠᱷᱚᱱ ᱜᱮ, ᱟᱹᱰᱤ ᱯᱟᱹᱦᱤᱞ ᱠᱷᱚᱱ ᱜᱮ᱾ ᱠᱤᱱᱛᱩ ᱱᱟᱦᱟᱜ ᱦᱚᱭᱛᱳ ᱚᱱᱟ ᱠᱚᱫᱚ ᱧᱮᱞᱚᱜ ᱠᱟᱱᱟ ᱡᱮ ᱟᱵᱚ ᱟᱭᱢᱟ ᱠᱚᱜᱮ ᱵᱚ ᱦᱤᱲᱤᱧ ᱟᱹᱜᱩᱭᱮᱫᱟ᱾ ᱛᱚ ᱚᱱᱟ ᱠᱚᱦᱚᱸ, ᱚᱱᱟ ᱫᱚ ᱵᱤᱥᱮᱥ ᱫᱷᱟᱨᱟ ᱛᱮ ᱨᱟᱹᱲ ᱛᱮ ᱮᱱᱮᱡ ᱥᱮᱨᱮᱧ, ᱫᱩᱨᱟᱹᱝ ᱥᱮ ᱨᱩ ᱨᱟᱦᱟ, ᱱᱚᱣᱟ ᱠᱚᱦᱚᱸ ᱠᱤᱱᱛᱩ ᱱᱮᱛᱟᱨ ᱫᱚ ᱴᱮᱠᱟᱣ ᱞᱟᱹᱠᱛᱤ ᱠᱟᱱᱟ, ᱟᱹᱰᱤ ᱞᱟᱹᱠᱛᱤ ᱠᱟᱱᱟ ᱟᱨᱠᱤ᱾ ᱠᱟᱨᱚᱱ ᱵᱟᱵᱚ ᱴᱮᱠᱟᱣ ᱞᱮᱠᱷᱟᱱ ᱱᱚᱣᱟ ᱠᱚᱫᱚ ᱟᱵᱚ ᱠᱚ, ᱟᱵᱚᱣᱟᱝ ᱡᱮ ᱱᱚᱜᱼᱚᱭ ᱡᱤᱣᱤ ᱠᱷᱚᱱ ᱜᱮ ᱢᱤᱫ ᱫᱤᱱ ᱦᱤᱞᱳᱜ ᱟᱫ ᱫᱟᱲᱮᱭᱟᱜᱼᱟ᱾ ᱦᱮᱸ ᱥᱮ ᱵᱟᱝ? ᱟᱨ ᱚᱠᱟ ᱠᱚ ᱟᱵᱚ ᱦᱮᱨᱤᱴᱮᱡᱽ ᱦᱚᱲ ᱦᱚᱯᱚᱱᱟᱜ ᱠᱟᱱᱟ? ᱥᱮᱫᱟᱭ ᱨᱮ ᱱᱟᱦᱟᱜ ᱡᱟᱦᱟᱸᱧ ᱞᱟᱹᱭ ᱠᱮᱫᱟ, ᱡᱮ ᱥᱮᱫᱟᱭ ᱨᱮᱱᱟᱜ ᱡᱟᱦᱟᱸ ᱟᱵᱚ ᱠᱚᱵᱚ ᱵᱮᱵᱚᱦᱟᱨᱮᱫ ᱛᱟᱦᱮᱸ ᱠᱟᱱᱟ ᱟᱨᱠᱤ, ᱟᱵᱚᱣᱟᱝ ᱡᱤᱵᱚᱱ ᱡᱟᱛᱨᱟ ᱨᱮ ᱡᱟᱦᱟᱸ ᱛᱟᱦᱮᱸ ᱠᱟᱱᱟ ᱟᱨᱠᱤ, ᱢᱟᱱᱮ ᱟᱵᱚ ᱵᱟᱧᱪᱟᱜ ᱨᱮᱱᱟᱝ ᱨᱟᱫᱟ ᱨᱮ ᱧᱮᱞ ᱟᱠᱟᱱᱟ ᱡᱮ ᱟᱭᱢᱟ ᱟᱭᱢᱟ ᱡᱤᱱᱤᱥ ᱠᱚᱜᱮ ᱟᱵᱚ ᱵᱚ ᱵᱮᱵᱚᱦᱟᱨᱮᱫ ᱛᱟᱦᱮᱸ ᱠᱟᱱᱟ ᱟᱨᱠᱤ᱾ ᱱᱮᱦᱟ ᱦᱚᱭᱛᱳ ᱠᱳᱱᱳ ᱴᱚᱴᱷᱟ ᱨᱮ, ᱠᱳᱱᱳ ᱡᱟᱭᱜᱟ ᱨᱮ ᱠᱚ ᱵᱮᱵᱚᱦᱟᱨᱟ, ᱠᱤᱱᱛᱩ ᱚᱱᱟ ᱠᱚᱫᱚ ᱟᱫ ᱤᱫᱤᱜ ᱠᱟᱱᱟ᱾ ᱢᱚᱱᱮ ᱠᱟᱜ ᱢᱮ, ᱟᱵᱚ ᱠᱚᱫᱚ ᱵᱟᱝ ᱫᱚ ᱡᱟᱦᱟᱸᱭ ᱥᱤᱠᱟᱹᱨᱤ ᱡᱤᱣᱤ ᱢᱤᱫ ᱥᱚᱢᱚᱭ ᱫᱚᱵᱚ ᱛᱟᱦᱮᱸ ᱠᱟᱱᱟ, ᱰᱷᱮᱨ ᱠᱟᱭ ᱦᱚᱲ ᱜᱮ᱾ ᱛᱚᱠᱷᱚᱱ ᱧᱮᱞ ᱢᱮ, ᱪᱮᱫ ᱞᱮᱠᱟᱱ ᱥᱮᱫᱟᱭ ᱨᱮᱱᱟᱝ ᱚᱱᱟ ᱥᱟᱨ ᱠᱚ, ᱫᱟᱹᱨᱭᱟᱹ ᱫᱟᱹᱨᱭᱟᱹ ᱢᱟᱨᱟᱝ ᱢᱚᱴᱟ ᱢᱚᱴᱟ ᱥᱟᱨ ᱠᱚ, ᱚᱱᱟ ᱫᱚ, ᱚᱱᱟ ᱠᱚᱫᱚ ᱵᱟᱝ ᱧᱟᱯᱟᱢᱟ ᱟᱨᱠᱤ᱾ ᱚᱱᱟ ᱠᱚ ᱵᱟᱹᱱᱩᱜᱼᱟ᱾ ᱵᱤᱵᱷᱤᱱᱱᱚ ᱨᱚᱠᱚᱢ ᱪᱮᱬᱮ ᱪᱩᱯᱨᱤ ᱥᱟᱵ ᱨᱮᱱᱟᱝ ᱡᱟᱦᱟᱸ ᱡᱚᱱᱛᱨᱚ ᱛᱟᱦᱮᱸ ᱠᱟᱱᱟ, ᱵᱮᱵᱚᱥᱛᱷᱟ, ᱠᱚᱸᱜ ᱴᱟᱯᱚᱜ, ᱥᱮ ᱟᱢ ᱫᱚ ᱢᱚᱱᱮ ᱠᱟᱜ ᱢᱮ ᱯᱚᱛᱟᱢ ᱡᱷᱟᱢᱯᱟ, ᱢᱚᱪᱟ ᱛᱮᱜᱮ ᱵᱚ ᱟᱸᱡᱚᱢ ᱟᱠᱟᱫᱟ, ᱠᱤᱱᱛᱩ ᱧᱮᱞ ᱫᱚ ᱱᱟᱦᱟᱜ ᱨᱮᱱ ᱜᱤᱫᱟᱹᱨ ᱯᱤᱫᱟᱹᱨ ᱵᱟᱠᱚ ᱧᱮᱞ ᱧᱟᱢ ᱮᱫᱟ᱾ ᱱᱚᱝᱠᱟᱱᱟᱜ ᱫᱚ ᱟᱭᱢᱟ ᱟᱭᱢᱟ ᱡᱤᱱᱤᱥ ᱠᱚᱜᱮ ᱢᱮᱱᱟᱜᱼᱟ᱾ ᱛᱤᱱᱟᱹᱜ ᱞᱮᱠᱟᱱ ᱦᱟᱹᱠᱩ ᱥᱟᱵ ᱨᱮᱱᱟᱜ ᱴᱚᱨᱚᱰᱟᱝ, ᱠᱚᱛᱚ ᱨᱚᱠᱚᱢ ᱠᱷᱟᱞᱳᱭ, ᱥᱮ ᱠᱚᱛᱚ ᱨᱚᱠᱚᱢ ᱨᱮᱱᱟᱜ ᱦᱩᱭᱩᱜ ᱠᱟᱱᱟ ᱴᱚᱨᱚᱰᱟᱝ, ᱱᱚᱜᱼᱚ ᱱᱚᱣᱟ ᱠᱚ ᱠᱤᱱᱛᱩ ᱟᱵᱚ ᱠᱚᱫᱚ ᱟᱫ ᱟᱹᱜᱩᱭᱮᱫᱟ ᱵᱚ ᱟᱨᱠᱤ᱾ ᱠᱤᱱᱛᱩ ᱚᱱᱟ ᱠᱚᱨᱮᱱᱟᱜ ᱵᱤᱥᱮᱥ ᱫᱷᱟᱨᱟ ᱛᱮᱜᱮ ᱠᱚ ᱠᱚᱨᱟᱣ ᱟᱹᱜᱩ ᱠᱟᱫᱟ᱾ ᱦᱮᱸ, ᱚᱱᱟ ᱠᱚᱫᱚ ᱦᱮᱨᱤᱴᱮᱡᱽ ᱢᱩᱫᱽ ᱨᱮᱜᱮ ᱯᱟᱲᱟᱜᱼᱟ᱾ ᱮᱴᱟᱜ ᱠᱚᱫᱚ ᱱᱚᱣᱟ ᱫᱚ ᱵᱟᱝ ᱠᱟᱱᱟ᱾ ᱥᱟᱱᱛᱟᱲᱟᱝ ᱫᱚ ᱥᱟᱱᱛᱟᱲ ᱞᱮᱠᱟ ᱠᱟᱛᱮ ᱜᱮ ᱱᱩᱠᱩ ᱫᱚᱠᱚ ᱛᱮᱭᱟᱨ ᱟᱹᱜᱩ ᱟᱠᱟᱫ ᱛᱟᱦᱮᱸ ᱠᱟᱱᱟ᱾ ᱡᱟᱦᱟᱸᱧ ᱞᱟᱹᱭᱮᱫ ᱛᱟᱦᱮᱸ ᱠᱟᱱᱟ, ᱱᱚᱣᱟ ᱟᱵᱚᱣᱟᱜ ᱞᱟᱠᱪᱟᱨ, ᱱᱚᱣᱟ ᱠᱚᱦᱚᱸ ᱥᱮᱫᱟᱭ ᱨᱮᱱᱟᱝ ᱫᱷᱟᱨᱟ ᱡᱟᱦᱟᱸ ᱛᱟᱦᱮᱸ ᱠᱟᱱᱟ, ᱚᱱᱟ ᱠᱚᱫᱚ ᱦᱟᱯᱲᱟᱢ ᱠᱚᱴᱷᱮᱱ ᱱᱤᱛ ᱦᱚᱸ ᱢᱮᱱᱟᱜ ᱜᱮᱭᱟ᱾ ᱡᱟᱦᱟᱸᱭ ᱩᱢᱮᱨᱟᱱ ᱦᱚᱲ ᱠᱟᱱᱟ ᱠᱚ, ᱱᱩᱠᱩ ᱠᱚ ᱡᱟᱦᱟᱸᱭ ᱵᱟᱧᱪᱟᱣ ᱢᱮᱱᱟᱜ ᱠᱚᱣᱟ, ᱱᱩᱠᱩ ᱠᱚ ᱢᱩᱫᱽ ᱨᱮᱜᱮ ᱚᱱᱟ ᱠᱚᱫᱚ ᱟᱭᱢᱟ ᱟᱭᱢᱟ ᱜᱮ ᱴᱤᱠᱟᱹᱣ ᱢᱮᱱᱟᱜᱼᱟ᱾ ᱠᱤᱱᱛᱩ ᱱᱤᱛᱚᱜ ᱫᱚ ᱟᱫ ᱦᱤᱡᱩᱜ ᱠᱟᱱᱟ᱾ ᱟᱹᱰᱤ ᱱᱚᱣᱟ ᱨᱮᱱᱟᱝ ᱢᱤᱫᱴᱮᱱ ᱮᱱᱮᱢ ᱢᱮᱱᱟᱜᱼᱟ ᱟᱨᱠᱤ᱾ ᱱᱚᱝᱠᱟ ᱡᱤᱵᱚᱱ, ᱢᱟᱱᱮ ᱡᱤᱣᱤ ᱠᱮ, ᱢᱟᱱᱮ ᱢᱩᱫᱽᱨᱮ ᱵᱚᱦᱩ ᱠᱤᱪᱷᱩ ᱜᱮ ᱱᱚᱝᱠᱟᱱ ᱟᱵᱚ ᱢᱮᱱᱟᱜ ᱛᱟᱵᱚᱱᱟ᱾ ᱦᱮᱨᱤᱴᱮᱡᱽ ᱞᱮᱠᱟᱛᱮ ᱱᱚᱣᱟ ᱠᱚᱫᱚ ᱢᱮᱱᱟᱜ ᱛᱟᱵᱚᱱᱟ᱾ ᱛᱚ ᱜᱚᱢᱠᱮ, ᱱᱚᱜᱼᱚᱭ ᱡᱮ ᱱᱩᱱᱟᱹᱜ ᱟᱵᱚᱣᱟᱜ ᱥᱟᱱᱛᱟᱲ ᱦᱚᱲ ᱦᱚᱯᱚᱱᱟᱜ ᱱᱩᱱᱟᱹᱜ ᱜᱟᱱ ᱦᱮᱨᱤᱴᱮᱡᱽ ᱞᱮᱠᱟᱛᱮᱢ ᱟᱢᱮᱢ ᱞᱟᱹᱭ ᱠᱮᱫᱟ, ᱱᱚᱣᱟ ᱠᱚ ᱱᱤᱛᱚᱜ ᱪᱮᱫ ᱦᱟᱞᱚᱛ ᱨᱮ ᱢᱮᱱᱟᱜ ᱟᱠᱟᱫᱟ? ᱢᱟᱱᱮ ᱢᱮᱱᱟᱜᱼᱟ, ᱢᱮᱱᱟᱜ ᱫᱚ, ᱠᱤᱱᱛᱩ ᱟᱫ ᱤᱫᱤᱜ ᱠᱟᱱᱟ ᱟᱨᱠᱤ᱾ ᱱᱚᱣᱟ ᱠᱚᱫᱚ ᱴᱮᱠᱟᱣ ᱫᱟᱨᱟᱢ ᱫᱚᱨᱠᱟᱨ, ᱵᱮᱵᱚᱥᱛᱷᱟ ᱦᱟᱛᱟᱣ ᱫᱚᱨᱠᱟᱨ ᱠᱟᱱᱟ ᱟᱨᱠᱤ᱾ ᱡᱩᱫᱤ ᱢᱤᱢᱤᱫᱴᱮᱱ ᱛᱮᱵᱚ ᱢᱮᱱᱟ, ᱚᱱᱟ ᱡᱤᱱᱤᱥ ᱯᱟᱹᱛᱤ ᱡᱩᱫᱤᱢ ᱢᱮᱱᱟ, ᱛᱚ ᱡᱤᱱᱤᱥ ᱯᱟᱹᱛᱤ ᱠᱚᱦᱚᱸ ᱱᱮᱛᱟᱨ ᱫᱚ ᱵᱟᱵᱚ ᱵᱟᱡᱟᱣ, ᱱᱚᱜᱼᱚᱭ ᱵᱚ ᱨᱩᱭᱟ, ᱨᱩ ᱨᱟᱦᱟ ᱨᱮᱱᱟᱝ ᱡᱩᱫᱤᱢ ᱢᱮᱱᱟ, ᱮᱱᱮᱡ ᱥᱮᱨᱮᱧ ᱨᱮᱱᱟᱜ ᱛᱮ, ᱟᱭᱢᱟ ᱟᱭᱢᱟ ᱵᱟᱫᱽᱫᱚ ᱡᱚᱱᱛᱨᱚ ᱠᱚ ᱛᱟᱦᱮᱸ ᱠᱟᱱ ᱛᱟᱵᱚᱱᱟ ᱨᱩ ᱨᱟᱦᱟ ᱨᱮᱱᱟᱝ᱾ ᱦᱚᱭᱛᱚ ᱨᱮᱜᱽᱲᱟ ᱵᱚ ᱵᱟᱲᱟᱭᱟ, ᱛᱩᱢᱫᱟᱹᱜ ᱵᱚ ᱵᱟᱲᱟᱭᱟ, ᱴᱟᱢᱟᱠ ᱵᱚ ᱵᱟᱲᱟᱭᱟ, ᱠᱷᱚᱞ ᱠᱚᱨᱛᱟᱞ ᱵᱚ ᱵᱟᱲᱟᱭᱟ, ᱠᱤᱱᱛᱩ ᱰᱷᱟᱠ ᱢᱮᱱ ᱢᱮ ᱢᱟ, ᱰᱷᱟᱠ ᱵᱟᱠᱷᱟᱡ ᱫᱚ ᱵᱟᱯᱞᱟ ᱜᱮ ᱵᱟᱝ ᱦᱩᱭᱩᱜ ᱠᱟᱱ ᱛᱟᱦᱮᱸ ᱠᱟᱱᱟ᱾ ᱱᱮᱛᱟᱨ ᱫᱚ ᱰᱷᱟᱠ ᱨᱮᱱᱟᱝ ᱵᱮᱵᱚᱦᱟᱨ ᱜᱮ ᱵᱟᱹᱱᱩᱜᱼᱟ᱾ ᱚᱛᱷᱚᱪᱚ ᱰᱷᱟᱠ ᱨᱮᱱᱟᱝ ᱟᱞᱟᱫᱟ ᱢᱤᱫᱴᱮᱱ ᱤᱭᱟᱹ ᱛᱟᱦᱮᱸ ᱠᱟᱱᱟ, ᱡᱟᱦᱟᱸ ᱠᱚ ᱚᱱᱠᱟᱱ ᱥᱮᱨᱮᱧ, ᱡᱟᱦᱟᱸ ᱞᱟᱹᱲᱦᱟᱹᱭ ᱞᱟᱹᱲᱦᱟᱹᱭ ᱥᱮᱨᱮᱧ ᱡᱟᱦᱟᱸ ᱠᱚ ᱛᱟᱦᱮᱸ ᱠᱟᱱᱟ, ᱰᱟᱱᱴᱟ ᱞᱮᱠᱟᱱᱟᱜ ᱡᱟᱦᱟᱸ ᱥᱮᱨᱮᱧ ᱨᱟᱦᱟ ᱠᱚ ᱛᱟᱦᱮᱸ ᱠᱟᱱᱟ, ᱥᱮ ᱨᱤᱸᱡᱟᱹ ᱞᱮᱠᱟᱱᱟᱜ ᱡᱟᱦᱟᱸ ᱠᱚ ᱫᱚᱨᱠᱟᱨ, ᱚᱱᱟ ᱫᱚ ᱰᱷᱟᱠ ᱨᱮᱱᱟᱝ ᱢᱤᱫᱴᱮᱱ ᱜᱩᱨᱩᱛᱛᱚ ᱵᱤᱥᱟᱞ ᱛᱟᱦᱮᱸ ᱠᱟᱱᱟ᱾ ᱠᱤᱱᱛᱩ ᱚᱱᱟ ᱠᱚ ᱟᱫ ᱤᱫᱤᱜ ᱠᱟᱱᱟ ᱟᱨᱠᱤ᱾ ᱛᱟᱦᱞᱮ ᱱᱚᱣᱟ ᱠᱚ ᱦᱟᱞᱚᱛ ᱫᱚ ᱵᱟᱝ ᱵᱷᱟᱹᱞᱤᱭᱟ ᱱᱤᱛᱚᱜ ᱫᱚ᱾ ᱛᱟᱦᱞᱮ ᱡᱚᱛᱚ ᱴᱩᱠᱩ ᱢᱮᱱᱟᱜᱼᱟ, ᱡᱚᱛᱚ ᱴᱩᱠᱩ ᱦᱚᱲ ᱠᱚ ᱵᱟᱲᱟᱭᱟ, ᱩᱱᱠᱩ ᱢᱤᱫ ᱵᱟᱨ ᱦᱚᱲ ᱴᱷᱮᱡ ᱡᱟᱦᱟᱸ ᱡᱤᱭᱟᱹᱲ ᱢᱮᱱᱟᱜᱼᱟ, ᱚᱱᱟ ᱠᱚᱫᱚ ᱵᱟᱧᱪᱟᱣ ᱫᱚᱨᱠᱟᱨ ᱠᱟᱱᱟ᱾ ᱥᱮ ᱢᱚᱱᱮ ᱠᱟᱜ ᱢᱮ, ᱵᱤᱵᱷᱤᱱᱱᱚ ᱛᱷᱟᱱ ᱠᱚ ᱡᱟᱦᱟᱸ ᱠᱚ ᱛᱟᱦᱮᱸ ᱠᱟᱱᱟ, ᱚᱱᱟ ᱛᱷᱟᱱ ᱠᱚᱦᱚᱸ ᱵᱤᱨ ᱵᱩᱨᱩ ᱵᱟᱧᱪᱟᱣ ᱠᱷᱟᱹᱛᱤᱨ ᱛᱮ ᱵᱚᱦᱩ ᱥᱚᱢᱚᱭ ᱜᱮ ᱧᱮᱞᱚᱜ ᱠᱟᱱᱟ ᱡᱮ ᱚᱱᱟ ᱠᱚ ᱟᱵᱚᱣᱟᱜ ᱛᱷᱟᱱ ᱠᱚᱦᱚᱸ ᱱᱟᱥᱚᱜ ᱠᱟᱱᱟ ᱟᱨᱠᱤ, ᱥᱮ ᱱᱟᱥᱟᱣ ᱨᱮᱱᱟᱝ ᱢᱤᱫᱴᱮᱱ ᱠᱩᱨᱩᱢᱩᱴᱩ ᱚᱱᱮᱠᱴᱟ ᱪᱟᱞᱟᱜ ᱠᱟᱱᱟ ᱟᱭᱢᱟ ᱵᱷᱟᱵᱮ᱾ ᱱᱚᱣᱟ ᱠᱚ ᱴᱤᱠᱟᱹᱣ ᱫᱚᱦᱚ ᱫᱚᱨᱠᱟᱨ ᱠᱟᱱᱟ᱾ ᱠᱟᱨᱚᱱ ᱵᱩᱨᱩ ᱠᱚ ᱥᱚᱸᱜᱮᱱ ᱦᱚᱸ ᱟᱵᱚᱣᱟᱜ, ᱚᱱᱮᱧ ᱢᱮᱱ ᱞᱮᱫᱟ ᱡᱮ ᱟᱵᱚ ᱵᱩᱨᱩ ᱯᱟᱛᱟ, ᱱᱚᱣᱟ ᱠᱚᱦᱚᱸ, ᱱᱚᱣᱟ ᱠᱚᱫᱚ ᱥᱟᱢᱟᱡᱤᱠ ᱢᱤᱫᱴᱮᱱ ᱥᱟᱶᱛᱟ ᱟᱹᱨᱤ ᱡᱩᱢᱤ ᱞᱮᱠᱟᱛᱮ ᱨᱮᱠᱚᱨᱰᱮᱰ ᱦᱚᱸ ᱫᱚᱨᱠᱟᱨ ᱠᱟᱱᱟ ᱟᱨᱠᱤ᱾ ᱚᱱᱮᱠ ᱡᱟᱭᱜᱟ ᱨᱮ ᱦᱚᱭᱛᱚ ᱯᱷᱚᱨᱮᱥᱴ ᱧᱩᱛᱩᱢ ᱛᱮ ᱨᱮᱠᱚᱨᱰ ᱢᱮᱱᱟᱜᱼᱟ, ᱠᱤᱱᱛᱩ ᱱᱩᱱᱟᱹᱜ ᱫᱤᱱ ᱫᱷᱚᱨᱮ ᱱᱩᱠᱩ ᱠᱚ ᱴᱤᱠᱟᱹᱣ ᱫᱚᱦᱚ ᱟᱠᱟᱫᱟ᱾ ᱛᱚ ᱱᱚᱣᱟ ᱫᱚ ᱥᱟᱶᱛᱟᱣᱟᱝ ᱡᱩᱢᱤ, ᱢᱟᱱᱮ ᱟᱵᱚ ᱟᱹᱫᱤᱵᱟᱹᱥᱤ ᱥᱟᱱᱛᱟᱲ ᱥᱟᱶᱛᱟᱣᱟᱝ ᱚᱸᱰᱮᱱ ᱜᱳᱥᱴᱤᱭᱟᱝ ᱡᱩᱢᱤ, ᱱᱚᱣᱟ ᱦᱤᱥᱟᱹᱵ ᱛᱮ ᱨᱮᱠᱚᱨᱰ ᱛᱟᱦᱮᱱ ᱠᱷᱟᱱ, ᱱᱚᱣᱟ ᱠᱚᱫᱚ ᱟᱨᱚ ᱥᱚᱦᱚᱡ ᱛᱮ ᱮᱴᱟᱜ ᱦᱚᱲ ᱱᱚᱣᱟ ᱠᱚᱫᱚ ᱵᱟᱝ ᱠᱚ ᱦᱚᱥᱛᱚᱜᱚᱛᱚ ᱠᱮᱭᱟ ᱟᱨᱠᱤ᱾ ᱮᱵᱚᱝ ᱩᱱᱠᱩ ᱦᱚᱲ ᱦᱚᱸᱠᱚ ᱢᱚᱱᱮ ᱠᱮᱭᱟ ᱱᱤᱭᱟᱹ ᱫᱚ ᱟᱵᱚᱣᱟᱝ ᱠᱟᱱᱟ, ᱟᱵᱚᱣᱟᱝ ᱥᱟᱶᱛᱟ ᱨᱮᱱᱟᱝ ᱠᱟᱱᱟ᱾ ᱯᱷᱚᱞᱮ ᱱᱚᱣᱟ ᱴᱮᱠᱟᱣ ᱫᱟᱨᱟᱢ ᱟᱹᱰᱤ ᱡᱟᱹᱨᱩᱲᱟ ᱟᱨ ᱱᱚᱝᱠᱟ ᱵᱷᱟᱵᱮ ᱵᱮᱵᱚᱥᱛᱷᱟ ᱦᱚᱸ ᱠᱚᱨᱟᱣ ᱫᱚᱨᱠᱟᱨ ᱠᱟᱱᱟ ᱟᱨᱠᱤ᱾ ᱱᱚᱜᱼᱚᱭ ᱡᱮ ᱟᱢᱮᱢ ᱞᱟᱹᱭ ᱠᱮᱫᱟ ᱡᱮ ᱡᱟᱦᱟᱸ ᱟᱵᱚᱣᱟᱜ ᱦᱮᱨᱤᱴᱮᱡᱽ ᱠᱚ ᱢᱮᱱᱟᱜᱼᱟ ᱥᱮ ᱟᱹᱠᱤᱞ ᱫᱷᱚᱱ ᱠᱚ ᱢᱮᱱᱟᱜᱼᱟ, ᱱᱚᱣᱟ ᱠᱚ ᱱᱤᱛᱚᱜ ᱚᱱᱠᱟᱱ ᱦᱟᱞᱚᱛ ᱨᱮ ᱵᱟᱹᱱᱩᱜᱼᱟ ᱡᱟᱦᱟᱸ ᱫᱚᱨᱠᱟᱨ ᱠᱟᱱᱟ ᱯᱨᱤᱡᱟᱨᱵᱷᱮᱥᱚᱱ ᱞᱟᱹᱜᱤᱫ᱾ ᱛᱚ ᱱᱚᱜᱼᱚᱭ ᱡᱮ ᱟᱢ ᱡᱟᱦᱟᱸ ᱠᱚᱢ ᱞᱟᱹᱭ ᱠᱮᱫᱟ, ᱱᱚᱣᱟ ᱨᱟᱹᱠᱷᱤ ᱡᱚᱜᱟᱣ ᱨᱮᱭᱟᱜ ᱯᱟᱱᱛᱷᱟ ᱠᱚᱫᱚ ᱚᱠᱟ ᱞᱮᱠᱟ? ᱚᱠᱟ ᱞᱮᱠᱟᱛᱮ ᱱᱚᱣᱟ ᱠᱚᱵᱚᱱ ᱨᱟᱹᱠᱷᱤ ᱡᱚᱜᱟᱣᱟ? ᱛᱷᱟᱱ ᱠᱚ ᱡᱟᱦᱟᱸ ᱢᱮᱱᱟᱜᱼᱟ, ᱚᱱᱟ ᱠᱚᱫᱚ ᱥᱟᱶᱛᱟ ᱟᱹᱨᱤ, ᱢᱟᱱᱮ, ᱡᱚᱢᱤ ᱦᱤᱥᱟᱹᱵ ᱛᱮ ᱨᱮᱠᱚᱨᱰ ᱞᱮᱠᱷᱟᱡ ᱜᱮ ᱜᱟᱱᱚᱜᱼᱟ᱾ ᱥᱮᱨᱮᱧ ᱨᱩ ᱨᱟᱦᱟ ᱨᱮᱱᱟᱝ ᱡᱟᱦᱟᱸ ᱢᱮᱱᱟᱜᱼᱟ, ᱚᱱᱟ ᱠᱚᱫᱚ ᱥᱮᱨᱚᱠᱚᱢ ᱵᱷᱟᱵᱮ ᱜᱮ ᱱᱮᱛᱟᱨ ᱫᱚ ᱤᱞᱮᱠᱴᱨᱚᱱᱤᱠᱥ ᱢᱤᱰᱤᱭᱟ ᱨᱮᱱᱟᱝ ᱡᱩᱜᱽ ᱠᱟᱱᱟ᱾ ᱯᱷᱚᱞᱮ ᱱᱚᱣᱟ ᱫᱚ ᱥᱚᱦᱚᱡ ᱛᱮᱜᱮ ᱡᱩᱫᱤ ᱟᱵᱚ ᱥᱚᱨᱠᱟᱨᱮ ᱠᱩᱨᱩᱢᱩᱴᱩᱭᱟ, ᱛᱟᱦᱞᱮ ᱱᱚᱣᱟ ᱠᱚᱫᱚ ᱯᱨᱤᱡᱟᱨᱵᱷ ᱥᱮ ᱴᱮᱠᱟᱣ ᱫᱟᱨᱟᱢ ᱩᱱᱟᱹᱜ ᱫᱚ ᱵᱟᱝ ᱟᱸᱴᱟ᱾ ᱚᱞ ᱵᱤᱞ ᱠᱚᱦᱚᱸ ᱱᱚᱣᱟ ᱠᱚᱫᱚ ᱱᱮᱛᱟᱨ ᱫᱚ ᱵᱤᱵᱷᱤᱱᱱᱚ ᱨᱚᱠᱚᱢᱮᱨ ᱱᱚᱣᱟ ᱫᱚ ᱡᱚᱱᱛᱨᱚ ᱨᱮᱱᱟᱜ ᱡᱩᱜᱽ ᱯᱟᱲᱟᱣ ᱟᱠᱟᱱ ᱛᱮ, ᱱᱚᱣᱟ ᱫᱚ ᱵᱟᱝ ᱚᱲᱮᱡᱚᱜᱼᱟ ᱥᱮ ᱵᱟᱝ ᱱᱚᱥᱴᱚᱜᱼᱟ, ᱱᱚᱝᱠᱟ ᱠᱟᱛᱮ ᱱᱚᱣᱟ ᱦᱚᱸ ᱴᱤᱠᱟᱹᱣ ᱫᱟᱨᱟᱢ ᱫᱚᱨᱠᱟᱨ ᱠᱟᱱᱟ ᱥᱮ ᱜᱟᱱᱚᱜᱼᱟ, ᱯᱚᱥᱤᱵᱚᱞ ᱠᱟᱱᱟ᱾ ᱤᱧ ᱢᱤᱫᱴᱮᱡ ᱠᱟᱛᱷᱟᱧ ᱫᱤᱥᱟᱹᱭᱮᱫᱟ ᱟᱨᱠᱤ, ᱟᱵᱚ ᱱᱚᱨᱣᱮ ᱨᱮᱱᱟᱝ ᱡᱟᱦᱟᱸ ᱟᱵᱚ ᱚᱥᱞᱳ ᱤᱭᱩᱱᱤᱵᱷᱟᱨᱥᱤᱴᱤ ᱨᱮ, ᱚᱸᱰᱮ ᱟᱵᱚ ᱥᱟᱱᱛᱟᱲ ᱥᱟᱶᱛᱟ ᱨᱮᱱᱟᱝ ᱵᱚᱦᱩ ᱡᱤᱱᱤᱥ ᱚᱸᱰᱮ ᱠᱚ ᱫᱚᱦᱚ ᱟᱠᱟᱫᱟ᱾ ᱟᱪᱪᱷᱟ᱾ ᱚᱸᱰᱮ ᱫᱚ ᱦᱚᱭ ᱦᱚᱸᱠᱚ ᱟᱴᱚᱠ ᱟᱠᱟᱫᱟ, ᱢᱟᱱᱮ ᱱᱤᱭᱚᱱᱛᱨᱚᱱ ᱟᱠᱟᱫᱟ ᱠᱚ᱾ ᱛᱟᱯ ᱠᱚ ᱱᱤᱭᱚᱱᱛᱨᱚᱱ ᱟᱠᱟᱫᱟ, ᱡᱤᱵᱟᱱᱩ ᱠᱚ ᱱᱤᱭᱚᱱᱛᱨᱚᱱ ᱟᱠᱟᱫᱟ, ᱨᱚᱠᱷᱚᱱᱟᱵᱮᱠᱷᱚᱱ ᱟᱨ ᱤᱧᱡᱤᱱᱤᱭᱟᱨ ᱦᱚᱲ ᱠᱚ ᱫᱚᱦᱚ ᱟᱠᱟᱫ ᱠᱚᱣᱟ᱾ ᱛᱟᱨ ᱡᱚᱱᱱᱮ ᱥᱚᱨᱠᱟᱨ ᱢᱤᱫᱴᱮᱱ ᱠᱷᱚᱨᱚᱪᱟ ᱟᱨᱠᱤ, ᱤᱭᱩᱱᱤᱵᱷᱟᱨᱥᱤᱴᱤ ᱦᱚᱸᱭ ᱠᱷᱚᱨᱚᱪᱟ᱾ ᱠᱤᱱᱛᱩ ᱩᱱᱠᱩ ᱠᱚ ᱢᱮᱱᱫᱟ ᱢᱤᱫᱴᱮᱱ ᱞᱩᱜᱽᱲᱤᱡ ᱦᱚᱸ ᱵᱟᱝ, ᱜᱮᱸᱫᱟᱜ ᱥᱮ ᱞᱩᱜᱽᱲᱤᱡ ᱚᱱᱟ ᱠᱚᱦᱚᱸ ᱵᱟᱝ ᱚᱲᱮᱡᱚᱜᱼᱟ᱾ ᱟᱪᱪᱷᱟ᱾ ᱮᱠᱫᱚᱢ ᱡᱮᱢᱚᱱ ᱥᱮᱫᱟᱭ ᱨᱮᱱᱟᱝ ᱠᱤᱪᱷᱩ ᱠᱚ ᱤᱫᱤ ᱫᱚᱦᱚ ᱠᱟᱫᱟ ᱯᱨᱤ ᱵᱳᱨᱰᱤᱝ ᱥᱚᱢᱚᱭ, ᱵᱚᱦᱩ ᱡᱤᱱᱤᱥ ᱠᱚ ᱤᱫᱤ ᱠᱟᱫᱟ, ᱡᱟᱦᱟᱸ ᱠᱚᱫᱚ ᱟᱵᱚ ᱠᱚᱵᱚ ᱟᱫ ᱟᱠᱟᱫᱟ, ᱱᱤᱛ ᱵᱟᱵᱚ ᱵᱟᱰᱟᱭᱟ, ᱠᱤᱱᱛᱩ ᱚᱸᱰᱮ ᱩᱱᱠᱩ ᱠᱚ ᱴᱤᱠᱟᱹᱣ ᱫᱚᱦᱚ ᱠᱟᱫᱟ ᱟᱨᱠᱤ᱾ ᱚᱱᱠᱟ ᱚᱸᱰᱮ ᱯᱨᱤᱡᱟᱨᱵᱷᱮᱥᱚᱱ ᱫᱚᱦᱚ ᱠᱟᱫᱟ᱾ ᱛᱟᱦᱞᱮ ᱟᱵᱚᱣᱟᱜ ᱵᱮᱵᱚᱦᱟᱨᱡᱚ ᱡᱟᱦᱟᱸ ᱡᱤᱱᱤᱥ ᱠᱚ ᱛᱟᱦᱮᱸ ᱠᱟᱱᱟ, ᱱᱮᱛᱟᱨ ᱫᱚ ᱵᱟᱝ ᱛᱮᱭᱟᱨᱚᱜ ᱠᱟᱱᱟ ᱥᱮ ᱵᱟᱠᱚ ᱵᱟᱲᱟᱭ ᱠᱟᱫᱟ ᱦᱚᱲ᱾ ᱛᱟᱦᱞᱮ ᱚᱱᱟ ᱠᱚᱫᱚ ᱟᱵᱚ ᱢᱤᱫᱴᱮᱱ ᱵᱤᱥᱟᱞ ᱢᱤᱫᱴᱮᱱ ᱚᱱᱟ ᱨᱮᱱᱟᱜ ᱛᱮ ᱮᱱᱮᱢ ᱢᱮᱱᱟᱜᱼᱟ ᱥᱟᱶᱛᱟ ᱪᱮᱛᱟᱱ᱾ ᱦᱮᱸ, ᱥᱟᱶᱛᱟ ᱨᱮᱱᱟᱜ ᱦᱚᱸᱛᱚ ᱢᱤᱫᱴᱮᱱ ᱵᱤᱵᱚᱨᱛᱚᱱ ᱢᱮᱱᱟᱜᱼᱟ, ᱱᱟᱜᱟᱢ ᱨᱮᱱᱟᱜ ᱡᱮᱢᱚᱱ ᱵᱤᱵᱚᱨᱛᱚᱱ ᱢᱮᱱᱟᱜᱼᱟ, ᱛᱟᱦᱞᱮ ᱚᱱᱟ ᱠᱚᱫᱚ ᱴᱤᱠᱟᱹᱣ ᱫᱚᱦᱚ ᱫᱚᱨᱠᱟᱨ ᱠᱟᱱᱟ᱾ ᱱᱮ ᱦᱚᱲ ᱢᱩᱫᱽ ᱨᱮᱫᱚ ᱱᱚᱣᱟ ᱫᱚ ᱥᱚᱢᱵᱷᱚᱵ ᱫᱚ ᱵᱟᱝ ᱠᱟᱱᱟ, ᱜᱚᱲᱚ ᱠᱚ ᱮᱢ ᱠᱮᱭᱟ ᱱᱩᱠᱩ ᱫᱚ᱾ ᱡᱟᱭᱜᱟ ᱡᱟᱭᱜᱟ ᱡᱤᱱᱤᱥ ᱠᱚᱫᱚ ᱠᱚ ᱮᱢ ᱠᱮᱭᱟ, ᱡᱟᱦᱟᱸ ᱠᱚᱫᱚ ᱳᱯᱮᱱ ᱨᱮ ᱡᱟᱦᱟᱸ ᱠᱚ ᱢᱮᱱᱟᱜ ᱦᱩᱭᱩᱜ ᱠᱟᱱᱟ, ᱵᱤᱵᱷᱤᱱᱱᱚ ᱨᱚᱠᱚᱢ ᱢᱚᱱᱮ ᱠᱟᱜ ᱢᱮ ᱛᱷᱟᱱ ᱨᱮᱱᱟᱝ ᱢᱮᱱ ᱢᱮ, ᱳᱭᱛᱤᱦᱟᱥᱤᱠ ᱜᱩᱨᱩᱛᱛᱚ ᱨᱮᱱᱟᱝ ᱢᱟᱱᱮ ᱴᱷᱟᱶ ᱡᱩᱫᱤ ᱢᱮᱱ ᱢᱮ, ᱟᱢ ᱫᱚ ᱢᱤᱫᱴᱮᱱ ᱛᱷᱟᱯᱚᱱᱟ ᱢᱮᱱ ᱢᱮ, ᱚᱱᱟ ᱠᱚᱫᱚ ᱠᱚ ᱢᱮᱱ ᱠᱮᱭᱟ, ᱠᱤᱪᱷᱩᱴᱟ ᱠᱚ ᱠᱚᱨᱟᱣ ᱠᱮᱭᱟ᱾ ᱠᱤᱱᱛᱩ ᱟᱫᱟᱨ ᱫᱮᱱ ᱡᱟᱦᱟᱸ ᱠᱚ ᱢᱮᱱᱟᱜᱼᱟ, ᱚᱱᱟ ᱠᱚᱫᱚ ᱥᱚᱨᱠᱟᱨ ᱯᱟᱦᱴᱟ ᱠᱷᱚᱱ ᱜᱮ ᱚᱱᱟ ᱠᱚᱫᱚ ᱠᱩᱨᱩᱢᱩᱴᱩ ᱦᱟᱛᱟᱣ ᱞᱮᱠᱷᱟᱱ ᱟᱹᱰᱤ ᱱᱟᱯᱟᱭᱚᱜᱼᱟ ᱟᱨᱠᱤ᱾ ᱦᱮᱸ, ᱱᱚᱣᱟ ᱫᱚ ᱟᱹᱰᱤ ᱱᱟᱯᱟᱭ ᱠᱟᱛᱷᱟᱢ ᱞᱟᱹᱭ ᱠᱮᱫᱟ ᱜᱚᱢᱠᱮ, ᱡᱮ ᱨᱟᱹᱠᱷᱤ ᱡᱚᱜᱟᱣ ᱫᱚ ᱜᱟᱱᱚᱜᱼᱟ᱾ ᱱᱤᱛᱚᱜ ᱫᱷᱟᱹᱵᱤᱡ ᱛᱮ ᱱᱚᱜᱼᱚᱭ ᱡᱮ ᱟᱢ ᱡᱟᱦᱟᱸ ᱠᱚᱢ ᱞᱟᱹᱭ ᱠᱮᱫᱟ, ᱟᱵᱚᱣᱟᱜ ᱞᱟᱠᱪᱟᱨ ᱠᱷᱚᱱ ᱮᱦᱚᱵ ᱠᱟᱛᱮ, ᱱᱟᱜᱟᱢ ᱴᱷᱟᱶ ᱠᱷᱚᱱ ᱮᱦᱚᱵ ᱠᱟᱛᱮ, ᱟᱵᱚᱣᱟᱜ ᱚᱞ ᱵᱮᱞ ᱦᱩᱭᱩᱜ ᱥᱮ ᱟᱵᱚᱣᱟᱜ ᱡᱟᱦᱮᱨ ᱛᱷᱟᱱ ᱜᱮ ᱦᱩᱭᱩᱜ, ᱥᱮ ᱟᱵᱚᱣᱟᱜ ᱡᱟᱦᱟᱸ ᱵᱚᱱ ᱵᱮᱵᱚᱦᱟᱨᱮᱫ ᱛᱟᱦᱮᱸᱫ ᱢᱮᱱᱠᱷᱟᱱ ᱱᱤᱛᱚᱜ ᱵᱟᱹᱭ ᱵᱟᱹᱭᱛᱮ ᱠᱚᱢ ᱦᱤᱡᱩᱜ ᱠᱟᱱᱟ, ᱚᱱᱠᱟᱱᱟᱜ ᱫᱩᱨᱤᱵᱽ ᱠᱚᱜᱮ ᱦᱩᱭ ᱦᱚᱪᱚᱱᱟᱜ᱾ ᱱᱚᱜᱼᱚᱭ ᱡᱮ ᱱᱩᱱᱟᱹᱜ ᱜᱟᱱ ᱟᱵᱚᱣᱟᱜ ᱦᱮᱨᱤᱴᱮᱡᱽ ᱢᱮᱱᱟᱜᱼᱟ, ᱱᱚᱣᱟ ᱠᱚ ᱟᱢ ᱚᱠᱟ ᱞᱮᱠᱟᱢ ᱧᱮᱞ ᱮᱫᱟ? ᱛᱤᱱᱟᱹᱜ ᱜᱟᱱ ᱠᱟᱹᱢᱤᱜ ᱠᱟᱱᱟ ᱱᱚᱣᱟ ᱪᱮᱛᱟᱱ ᱨᱮ? ᱚᱱᱟ ᱢᱤᱫᱴᱮᱱ ᱵᱟᱨᱭᱟ ᱠᱚ ᱠᱟᱹᱢᱤ ᱨᱮᱱᱟᱜ ᱠᱚ ᱠᱩᱨᱩᱢᱩᱴᱩᱭᱮᱫᱟ, ᱰᱷᱮᱨ ᱠᱟᱜᱮ, ᱠᱤᱱᱛᱩ ᱚᱱᱠᱟᱱ ᱫᱚ ᱤᱧ ᱴᱷᱮᱡ ᱫᱚ ᱚᱱᱠᱟᱱ ᱵᱟᱹᱧ ᱟᱸᱡᱚᱢ ᱛᱤᱭᱳᱜ ᱮᱫᱟ ᱡᱮ ᱚᱱᱟ ᱠᱚ ᱨᱟᱹᱠᱷᱤ ᱡᱚᱜᱟᱣ ᱮᱫᱟ ᱠᱚ ᱟᱨᱠᱤ᱾ ᱚᱱᱟ ᱡᱟᱦᱮᱨ ᱛᱷᱟᱱ ᱠᱚᱫᱚ ᱱᱟᱦᱚᱭ ᱠᱤᱪᱷᱩᱴᱟ ᱚᱱᱟ ᱠᱚᱫᱚ ᱥᱚᱨᱠᱟᱨ ᱯᱟᱦᱴᱟ ᱠᱷᱚᱱ ᱠᱤᱪᱷᱩ ᱦᱩᱭᱩᱜ ᱠᱟᱱᱟ ᱟᱨᱠᱤ, ᱠᱤᱱᱛᱩ ᱮᱴᱟᱜ ᱡᱟᱦᱟᱸ ᱠᱚ ᱢᱮᱱᱟᱜᱼᱟ ᱟᱨᱠᱤ, ᱡᱟᱦᱟᱸ ᱴᱷᱟᱶ ᱠᱚ ᱦᱩᱭᱩᱜ, ᱴᱷᱟᱶ ᱠᱚ ᱢᱮᱱᱟᱜᱼᱟ ᱢᱟᱨᱟᱝ ᱢᱟᱨᱟᱝ, ᱡᱟᱦᱟᱸ ᱫᱚ ᱵᱩᱨᱩ ᱯᱟᱛᱟ ᱠᱚ ᱦᱩᱭᱩᱜ ᱠᱟᱱᱟ, ᱛᱟᱦᱞᱮ ᱚᱸᱰᱮ ᱡᱟᱦᱟᱸ ᱠᱚ ᱢᱮᱱᱟᱜᱼᱟ ᱟᱨᱠᱤ, ᱚᱱᱟ ᱡᱩᱢᱤ ᱠᱚᱫᱚ ᱡᱚᱛᱚᱠᱷᱚᱱ ᱯᱚᱨᱡᱚᱱᱛᱚ ᱚᱱᱟ ᱜᱟᱶᱛᱟ ᱵᱟᱠᱚ ᱚᱞᱟᱭ ᱠᱟᱱᱟ ᱟᱨᱠᱤ, ᱡᱟᱦᱟᱸᱭ ᱜᱟᱶᱛᱟ ᱠᱚ ᱢᱮᱱᱟᱜ ᱠᱚᱣᱟ, ᱡᱟᱦᱟᱸ ᱠᱚ ᱫᱮᱠᱷᱵᱷᱟᱞ ᱮᱫᱟ, ᱢᱚᱱᱮ ᱠᱟᱜ ᱢᱮ ᱵᱩᱨᱩ ᱯᱟᱛᱟ ᱠᱚ, ᱛᱟᱦᱞᱮ ᱚᱱᱟ ᱠᱷᱟᱡ ᱫᱚ ᱩᱱᱠᱩ ᱦᱚᱸ ᱚᱱᱟ ᱫᱚᱠᱚ ᱴᱮᱠᱟᱣ ᱫᱟᱨᱟᱢ ᱫᱚᱦᱚ ᱠᱮᱭᱟ ᱥᱚᱦᱚᱡ ᱛᱮᱜᱮ ᱟᱨᱠᱤ᱾ ᱦᱮᱸ, ᱟᱵᱚ ᱵᱚ ᱵᱟᱲᱟᱭ ᱜᱮᱭᱟ ᱱᱮᱛᱟᱨ ᱡᱮ ᱥᱮᱫᱟᱭ ᱠᱷᱚᱱᱟᱜ ᱜᱮᱵᱚ ᱟᱸᱡᱚᱢ ᱟᱠᱟᱫᱟ ᱡᱮ ᱱᱚᱜᱼᱚᱭ ᱞᱩᱜᱩ ᱵᱩᱨᱩ ᱡᱮᱢᱚᱱ ᱢᱤᱫᱴᱮᱱ ᱵᱚᱸᱜᱟᱭ ᱡᱟᱭᱜᱟ ᱠᱚ ᱞᱟᱹᱭᱫᱟ, ᱦᱮᱸ, ᱥᱮ ᱟᱵᱚ ᱠᱚᱫᱚ ᱯᱟᱧᱪᱮᱛ ᱵᱩᱨᱩ ᱠᱚ ᱞᱟᱹᱭᱫᱟ, ᱵᱟᱝᱢᱟ ᱱᱚᱰᱮ ᱦᱚᱸ ᱵᱚᱸᱜᱟ ᱵᱩᱨᱩ ᱛᱷᱟᱱ ᱠᱟᱱᱟ᱾ ᱛᱟᱦᱞᱮ ᱚᱸᱰᱮ ᱡᱟᱦᱟᱸ ᱛᱤᱱᱟᱹᱜ ᱟᱵᱚ ᱱᱚᱝᱠᱟᱱ ᱜᱟᱶᱛᱟ ᱠᱚ ᱢᱮᱱᱟᱜ ᱟᱠᱟᱫ ᱠᱚᱣᱟ, ᱥᱮ ᱰᱷᱮᱨ ᱜᱮᱱ ᱜᱟᱶᱛᱟ ᱡᱚᱛᱚ ᱜᱮ ᱥᱚᱢᱢᱤᱞᱤᱛᱚ ᱵᱷᱟᱵᱮ ᱜᱮ, ᱛᱟᱦᱞᱮ ᱠᱷᱟᱱ ᱫᱚ ᱚᱱᱟ ᱠᱚᱦᱚᱸ ᱠᱚ ᱴᱮᱠᱟᱣ ᱫᱟᱨᱟᱢ ᱠᱮᱭᱟ ᱛᱚ᱾ ᱱᱚᱣᱟ ᱫᱚ ᱟᱨ ᱢᱤᱫᱴᱮᱱ ᱵᱟᱨᱭᱟ ᱪᱷᱳᱴᱳ ᱠᱷᱟᱴᱳ ᱜᱟᱶᱛᱟ ᱛᱮᱫᱚ ᱥᱚᱢᱵᱷᱚᱵ ᱵᱟᱝ ᱠᱟᱱᱟ ᱟᱨᱠᱤ᱾ ᱥᱚᱨᱠᱟᱨᱟᱜ ᱦᱚᱸ ᱢᱤᱫᱴᱮᱱ ᱚᱸᱰᱮ ᱱᱚᱡᱚᱨ ᱛᱟᱦᱮᱸ ᱫᱚᱨᱠᱟᱨ ᱠᱟᱱᱟ᱾ ᱛᱟᱦᱞᱮ ᱠᱷᱟᱱ ᱚᱱᱟ ᱠᱚᱫᱚ ᱴᱮᱠᱟᱣ ᱫᱚᱦᱚ ᱫᱚ ᱨᱚᱠᱚᱢ ᱥᱚᱢᱵᱷᱚᱵ, ᱵᱟᱠᱷᱟᱱ ᱫᱚ ᱮᱠᱴᱩ ᱮᱴᱠᱮᱴᱚᱬᱮ ᱫᱚ ᱠᱟᱱ ᱜᱮᱭᱟ᱾ ᱫᱟᱨᱟᱭ ᱠᱟᱱ ᱫᱤᱱ ᱨᱮᱫᱚ ᱟᱫᱚᱜ ᱜᱮᱭᱟ, ᱦᱮᱸ ᱥᱮ ᱵᱟᱝ? ᱛᱟᱦᱞᱮ ᱠᱟᱹᱢᱤ ᱫᱚ ᱠᱟᱹᱢᱤᱜ ᱠᱟᱱᱟ ᱱᱚᱣᱟ ᱠᱚ ᱪᱮᱛᱟᱱ, ᱢᱮᱱᱠᱷᱟᱱ ᱚᱱᱠᱟᱱ ᱫᱷᱟᱨᱟ ᱛᱮᱫᱚ ᱵᱟᱝ ᱠᱟᱹᱢᱤᱜ ᱠᱟᱱᱟ᱾ ᱱᱚᱝᱠᱟᱱᱟᱜ ᱡᱟᱦᱟᱸ ᱟᱵᱚᱣᱟᱜ ᱟᱹᱜᱤᱞ ᱫᱷᱚᱱ ᱠᱚ ᱥᱮ ᱦᱮᱨᱤᱴᱮᱡᱽ ᱠᱚ ᱢᱮᱱᱟᱜᱼᱟ, ᱡᱷᱚᱛᱚ ᱦᱚᱲᱟᱜ ᱜᱚᱲᱚ ᱥᱚᱯᱚᱦᱚᱫ ᱛᱮᱜᱮ ᱚᱱᱟ ᱠᱚ ᱨᱟᱹᱠᱷᱤ ᱫᱚᱦᱚ ᱜᱟᱱᱚᱜᱼᱟ᱾ ᱦᱳᱭ, ᱡᱚᱛᱚ ᱦᱚᱲᱟᱜ ᱛᱮᱜᱮ ᱜᱟᱱᱚᱜᱼᱟ᱾ ᱟᱨ ᱱᱚᱣᱟ ᱫᱚ ᱵᱟᱝ ᱠᱚᱨᱟᱣ ᱞᱮᱠᱷᱟᱱ, ᱱᱚᱣᱟ ᱫᱚ ᱥᱚᱨᱠᱟᱨ ᱜᱮ ᱞᱟᱦᱟ ᱦᱤᱡᱩᱜ ᱞᱟᱜᱟᱣᱮᱭᱟ᱾ ᱜᱚᱲᱚ ᱠᱷᱚᱡᱽ ᱢᱟ᱾ ᱵᱤᱵᱷᱤᱱᱱᱚ ᱜᱟᱶᱛᱟ ᱢᱮᱱᱟᱜ ᱠᱚᱣᱟ, ᱟᱵᱚᱣᱟᱜ ᱥᱟᱢᱟᱡᱤᱠ ᱜᱟᱶᱛᱟ ᱢᱮᱱᱟᱜᱼᱟ, ᱟᱵᱚᱣᱟᱜ ᱮᱢᱱᱤ ᱜᱟᱶᱛᱟ ᱢᱮᱱᱟᱜ ᱛᱟᱵᱚᱱᱟ᱾ ᱱᱩᱠᱩ ᱠᱚ ᱜᱚᱲᱚ ᱥᱚᱯᱚᱦᱚᱫ ᱫᱚ ᱱᱤᱥᱪᱚᱭ ᱠᱚ ᱮᱢᱟ᱾ ᱱᱚᱣᱟ ᱠᱚᱫᱚ ᱠᱚ ᱠᱷᱚᱡᱚᱜ ᱠᱟᱱᱟ ᱡᱚᱛᱚ ᱦᱚᱲ, ᱟᱵᱚ ᱦᱚᱸᱵᱚ ᱠᱷᱚᱡᱚᱜ ᱠᱟᱱᱟ ᱡᱮ ᱱᱚᱣᱟ ᱫᱚ ᱴᱮᱠᱟᱣ ᱫᱟᱨᱟᱢ ᱫᱚᱨᱠᱟᱨ ᱠᱟᱱᱟ᱾ ᱱᱚᱣᱟ ᱫᱚ ᱟᱵᱚᱣᱟᱜ ᱥᱮᱫᱟᱭ ᱨᱮᱱᱟᱜ ᱡᱟᱦᱟᱸ ᱢᱤᱫᱴᱮᱱ ᱟᱹᱰᱤ ᱫᱟᱢᱟᱱ ᱠᱟᱱᱟ ᱵᱤᱥᱚᱭ ᱠᱚ ᱠᱟᱱᱟ ᱟᱨᱠᱤ᱾ ᱯᱷᱚᱞᱮ ᱚᱱᱟ ᱠᱚ ᱡᱩᱫᱤ ᱵᱟᱝ ᱵᱚ ᱴᱮᱠᱟᱣ ᱫᱟᱨᱟᱢᱟ, ᱛᱟᱦᱞᱮ ᱫᱟᱨᱟᱭ ᱠᱟᱱ ᱫᱚ ᱵᱩᱡᱽ ᱦᱩᱭᱩᱜᱼᱟ ᱡᱮ ᱟᱵᱚᱣᱟᱜ ᱡᱤᱣᱤ ᱨᱮᱱᱟᱝ ᱟᱭᱢᱟ ᱟᱭᱢᱟ ᱡᱤᱱᱤᱥ ᱜᱮ ᱵᱟᱫᱚᱜᱼᱟ᱾ ᱛᱟᱦᱞᱮ ᱥᱚᱨᱠᱟᱨ ᱛᱚ ᱚᱱᱟ ᱜᱚᱲᱚ ᱥᱚᱯᱚᱦᱚᱫ ᱫᱚ ᱮᱢᱚᱜᱼᱟ, ᱚᱱᱟ ᱥᱟᱶᱛᱮ ᱟᱵᱚ ᱦᱚᱸ ᱞᱟᱦᱟᱜ ᱦᱩᱭᱩᱜ ᱛᱟᱵᱚᱱᱟ ᱱᱚᱝᱠᱟᱱᱟᱜ ᱠᱟᱹᱢᱤ ᱨᱮ᱾ ᱛᱚ ᱜᱚᱢᱠᱮ, ᱱᱚᱰᱮ ᱢᱩᱪᱟᱹᱫ ᱨᱮ ᱞᱟᱹᱭ ᱛᱟᱵᱚᱱ ᱢᱮ, ᱱᱚᱜᱼᱚᱭ ᱡᱮ ᱱᱚᱣᱟ ᱡᱟᱦᱟᱸ ᱟᱹᱜᱤᱞ ᱫᱷᱚᱱ ᱥᱮ ᱡᱟᱦᱟᱸ ᱵᱚᱱ ᱞᱟᱹᱭᱫᱟ ᱦᱮᱨᱤᱴᱮᱡᱽ, ᱱᱚᱜᱼᱚᱭ ᱡᱮ ᱨᱟᱹᱠᱷᱤ ᱫᱚᱦᱚ ᱦᱩᱭᱩᱜ ᱠᱟᱱᱟ, ᱱᱚᱣᱟ ᱨᱮᱭᱟᱜ ᱞᱟᱹᱠᱛᱤ ᱫᱚ ᱛᱤᱱᱟᱹᱜ ᱟᱱ? ᱪᱮᱫᱟᱜ ᱱᱚᱣᱟ ᱨᱟᱹᱠᱷᱤ ᱫᱚᱦᱚ ᱫᱚ ᱡᱟᱹᱨᱩᱲ ᱠᱟᱱᱟ? ᱵᱟᱵᱚ ᱫᱚᱦᱚ ᱞᱮᱠᱷᱟᱱ ᱫᱚ, ᱚᱱᱮ ᱪᱚᱧ ᱞᱟᱹᱭᱮᱫ ᱡᱮ ᱟᱵᱚ ᱢᱤᱫᱴᱮᱱ ᱡᱟᱦᱟᱸ ᱠᱨᱤᱥᱴᱤ, ᱟᱵᱚᱣᱟᱝ ᱠᱟᱞᱪᱟᱨ, ᱟᱵᱚᱣᱟᱝ ᱟᱪᱟᱨ, ᱟᱵᱚᱣᱟᱝ ᱵᱮᱵᱚᱦᱟᱨ, ᱟᱵᱚᱣᱟᱝ ᱯᱟᱹᱛᱭᱟᱹᱣ, ᱟᱵᱚᱣᱟᱝ ᱚᱵᱵᱷᱟᱥ, ᱦᱮᱸ, ᱥᱮ ᱟᱵᱚᱣᱟᱝ ᱱᱟᱜᱟᱢ ᱪᱮᱛᱟᱱ ᱛᱮᱦᱚᱸ ᱢᱤᱫᱴᱮᱱ ᱡᱟᱦᱟᱸ ᱮᱱᱮᱢ ᱢᱮᱱᱟᱜᱼᱟ, ᱱᱚᱝᱠᱟᱱ ᱟᱭᱢᱟ ᱟᱭᱢᱟ ᱡᱤᱱᱤᱥ ᱜᱮ ᱪᱟᱵᱟᱜᱼᱟ᱾ ᱳᱭᱛᱤᱦᱟᱥᱤᱠ ᱱᱟᱜᱟᱢ ᱡᱩᱫᱤᱢ ᱢᱮᱱᱟ, ᱚᱱᱟ ᱡᱩᱫᱤ ᱵᱟᱢ ᱠᱚᱨᱟᱣᱟ, ᱛᱟᱦᱚᱞᱮ ᱠᱷᱟᱡ ᱫᱚ ᱡᱮ ᱥᱤᱫᱩ ᱠᱟᱹᱱᱦᱩ ᱞᱟᱹᱲᱦᱟᱹᱭ ᱠᱟᱛᱮ ᱫᱚ ᱥᱤᱫᱩ ᱠᱟᱹᱱᱦᱩ ᱴᱷᱟᱶ ᱵᱟᱝ ᱛᱟᱦᱮᱱ ᱠᱷᱟᱡ ᱫᱚ ᱦᱚᱭᱛᱳ ᱧᱮᱞᱟ ᱥᱤᱫᱩ ᱠᱟᱹᱱᱦᱩ ᱧᱩᱛᱩᱢ ᱜᱮ ᱢᱤᱫ ᱫᱤᱱ ᱦᱤᱞᱳᱜ ᱠᱚ ᱢᱩᱪᱷᱟᱹᱣ ᱨᱮᱱᱟᱜ ᱠᱩᱨᱩᱢᱩᱴᱩ ᱠᱳᱱᱳ ᱥᱚᱢᱚᱭ ᱦᱩᱭ ᱫᱟᱲᱮᱭᱟᱜᱼᱟ᱾ ᱛᱟᱦᱚᱞᱮ ᱚᱱᱟ ᱠᱚ ᱞᱟᱹᱜᱤᱫ ᱫᱚ ᱚᱱᱟ ᱴᱷᱟᱶ ᱦᱚᱸ ᱫᱚᱨᱠᱟᱨ ᱠᱟᱱᱟ ᱟᱨᱠᱤ᱾ ᱢᱚᱱᱮ ᱠᱟᱜ ᱢᱮ, ᱮᱱᱮᱡ ᱥᱮᱨᱮᱧ ᱠᱚᱨᱮ ᱦᱚᱸ ᱟᱭᱢᱟ ᱟᱭᱢᱟ ᱮᱱᱮᱡ ᱠᱚᱜᱮ ᱱᱮᱛᱟᱨ ᱫᱚ ᱪᱟᱵᱟ ᱤᱫᱤᱜ ᱠᱟᱱᱟ᱾ ᱢᱟᱱᱮ ᱵᱟᱝ ᱧᱮᱞᱚᱜ ᱠᱟᱱᱟ ᱱᱮᱛᱟᱨ ᱫᱚ, ᱚᱱᱟ ᱨᱮᱱᱟᱜ ᱦᱚᱲ ᱦᱚᱸ ᱵᱟᱵᱚ ᱵᱟᱲᱟᱭᱟ ᱡᱚᱛᱚ ᱦᱚᱲ ᱫᱚ, ᱱᱟᱦᱟᱜ ᱨᱮᱱ ᱯᱤᱲᱦᱤ ᱫᱚ᱾ ᱯᱚᱨᱮᱨ ᱯᱤᱲᱦᱤ ᱢᱟ ᱟᱨᱚ ᱵᱟᱝ ᱜᱮᱠᱚ ᱵᱟᱲᱟᱭᱟ᱾ ᱛᱟᱦᱞᱮ ᱟᱵᱚᱣᱟᱜ ᱡᱮ ᱚᱱᱟ ᱮᱱᱮᱡ ᱥᱮᱨᱮᱧ ᱫᱩᱨᱟᱹᱝ ᱛᱟᱦᱮᱸ ᱠᱟᱱᱟ, ᱚᱱᱟ ᱠᱚᱫᱚ ᱪᱟᱵᱟ ᱩᱛᱟᱹᱨᱚᱜᱼᱟ᱾ ᱱᱮᱛᱟᱨ ᱫᱚ ᱡᱚᱛᱚ ᱜᱮᱛᱚ ᱱᱚᱠᱚᱞ ᱧᱚᱜ ᱵᱷᱟᱵᱽ ᱦᱤᱡᱩᱜ ᱠᱟᱱᱟ, ᱟᱞᱟᱫᱟ ᱟᱞᱟᱫᱟ ᱴᱟᱭᱤᱯᱮᱨ, ᱡᱟᱦᱟᱸ ᱟᱵᱚ ᱜᱷᱚᱨᱟᱱᱟ ᱱᱤᱡᱮᱨᱟᱜ ᱠᱟᱱᱟ, ᱡᱟᱦᱟᱸ ᱟᱵᱚᱣᱟᱜ, ᱡᱟᱦᱟᱸ ᱟᱵᱚᱣᱟᱜ ᱫᱚ ᱦᱮᱨᱤᱴᱮᱡᱽ ᱯᱚᱨᱡᱟᱭ ᱨᱮᱱᱟᱜ ᱡᱤᱱᱤᱥ ᱠᱟᱱᱟ, ᱮᱴᱟᱜ ᱦᱚᱲ ᱥᱚᱸᱜᱮ ᱡᱟᱦᱟᱸ ᱵᱟᱝ ᱢᱤᱫᱚᱜᱼᱟ, ᱮᱠᱫᱚᱢ ᱥᱚᱢᱯᱩᱨᱱᱚ ᱟᱞᱟᱫᱟ᱾ ᱡᱮᱦᱮᱛᱩ ᱡᱟᱹᱛ ᱟᱞᱟᱫᱟ, ᱛᱟᱦᱞᱮ ᱤᱧᱟᱹᱝ ᱠᱟᱞᱪᱟᱨ ᱟᱞᱟᱫᱟ, ᱤᱧᱟᱹᱝ ᱡᱤᱱᱤᱥ ᱯᱟᱹᱛᱤ ᱟᱞᱟᱫᱟ, ᱤᱧᱟᱹᱝ ᱛᱷᱟᱱ ᱟᱞᱟᱫᱟ᱾ ᱛᱟᱦᱞᱮ ᱤᱧ ᱢᱤᱫ ᱫᱤᱱ ᱡᱩᱫᱤ ᱱᱚᱣᱟ ᱠᱚ ᱵᱟᱹᱧ ᱴᱤᱠᱟᱹᱣ ᱫᱟᱨᱟᱢᱟ, ᱥᱮ ᱜᱚᱲᱚ ᱥᱚᱨᱠᱟᱨ ᱴᱷᱮᱱ ᱵᱟᱹᱧ ᱫᱟᱹᱵᱤᱭᱟ ᱡᱮ ᱱᱚᱣᱟ ᱫᱚ ᱴᱮᱠᱟᱣ ᱫᱟᱨᱟᱢ ᱫᱚᱨᱠᱟᱨ ᱠᱟᱱᱟ, ᱛᱟᱦᱞᱮ ᱫᱟᱨᱟ ᱠᱟᱱ ᱱᱚᱣᱟ ᱠᱚ ᱡᱩᱫᱤᱧ ᱟᱫ ᱞᱮᱠᱷᱟᱱ ᱵᱟᱹᱭ ᱵᱟᱹᱭ ᱛᱮ ᱤᱧ ᱦᱚᱸᱛᱚᱧ ᱟᱫ ᱦᱤᱡᱩᱜᱼᱟ᱾ ᱛᱟᱦᱞᱮ ᱤᱧᱟᱹᱝ ᱡᱮ ᱢᱤᱫᱴᱮᱱ ᱥᱚᱛᱛᱟ ᱢᱮᱱᱟᱜᱼᱟ, ᱡᱮ ᱤᱧ ᱫᱚ, ᱟᱵᱚ ᱫᱚ ᱟᱹᱫᱤᱵᱟᱹᱥᱤ ᱥᱮ ᱟᱵᱚ ᱫᱚ ᱥᱟᱱᱛᱟᱲ ᱠᱟᱱᱟ ᱵᱚ᱾ ᱛᱟᱦᱞᱮ ᱥᱟᱱᱛᱟᱲᱟᱝ ᱡᱟ ᱵᱳᱭᱥᱤᱥᱴᱚ, ᱛᱚᱠᱷᱚᱱ ᱚᱱᱟ ᱵᱳᱭᱥᱤᱥᱴᱚ ᱜᱮ ᱵᱟᱝ ᱛᱟᱦᱮᱱ ᱛᱟᱵᱚᱱᱟ ᱟᱵᱚᱣᱟᱝ ᱡᱤᱣᱤ ᱨᱮ᱾ ᱛᱚᱠᱷᱚᱱ ᱠᱤ ᱥᱟᱹᱨᱤ ᱥᱟᱹᱨᱤ ᱟᱵᱚ ᱥᱟᱱᱛᱟᱲ ᱵᱚ ᱛᱟᱦᱮᱱᱟ? ᱮᱠᱟᱞ ᱥᱟᱹᱨᱤ ᱠᱟᱛᱷᱟᱢ ᱞᱟᱹᱭ ᱛᱟᱦᱞᱮ ᱚᱱᱟ ᱫᱚ ᱴᱮᱠᱟᱣ ᱫᱟᱨᱟᱢ ᱟᱹᱰᱤ ᱜᱮ ᱡᱟᱹᱨᱩᱲᱟ᱾ ᱚᱱᱟ ᱵᱚ ᱴᱮᱠᱟᱣ ᱫᱟᱨᱟᱢ ᱞᱮᱠᱷᱟᱱ ᱜᱮ ᱟᱵᱚ ᱢᱤᱫᱴᱮᱱ ᱡᱟᱹᱛ ᱦᱤᱥᱟᱹᱵ ᱛᱮ ᱟᱵᱚᱣᱟᱝ ᱩᱯᱨᱩᱢ, ᱟᱵᱚᱣᱟᱝ ᱢᱟᱱᱮ ᱪᱮᱫ ᱤᱧ ᱞᱟᱹᱭᱟ, ᱯᱤᱲᱦᱤ ᱠᱮ ᱯᱤᱲᱦᱤ ᱟᱵᱚᱣᱟᱝ ᱩᱯᱨᱩᱢ ᱛᱟᱦᱮᱸ ᱫᱟᱲᱮᱭᱟᱜᱼᱟ, ᱥᱮ ᱟᱵᱚᱣᱟᱝ ᱥᱚᱛᱛᱟ, ᱟᱵᱚ ᱡᱮ ᱥᱟᱱᱛᱟᱲ, ᱚᱱᱟ ᱥᱟᱱᱛᱟᱲᱚᱛᱛᱚ ᱴᱮᱠᱟᱜᱼᱟ᱾ ᱚᱱᱟ ᱵᱮᱜᱚᱨ ᱟᱵᱚᱨᱮᱱ ᱛᱟᱭᱚᱢ ᱫᱟᱨᱟᱢ ᱨᱮᱱ ᱡᱟᱦᱟᱸᱭ ᱠᱚᱠᱚ ᱚᱞᱚᱜ ᱯᱟᱲᱦᱟᱣ ᱠᱟᱱᱟ, ᱩᱱᱠᱩ ᱦᱚᱸ ᱱᱚᱣᱟ ᱪᱮᱛᱟᱱ ᱨᱮᱠᱚ ᱠᱟᱹᱢᱤ ᱫᱟᱲᱮᱭᱟᱜᱼᱟ᱾ ᱱᱚᱝᱠᱟᱱᱟᱜ ᱟᱵᱚᱣᱟᱜ ᱡᱟᱦᱟᱸ ᱢᱟᱨᱮᱱᱟᱜ ᱟᱹᱜᱤᱞ ᱫᱷᱚᱱ ᱠᱚ ᱢᱮᱱᱟᱜᱼᱟ, ᱡᱟᱦᱟᱸ ᱦᱮᱨᱤᱴᱮᱡᱽ ᱵᱚᱱ ᱞᱟᱹᱭᱫᱟ, ᱱᱚᱣᱟ ᱵᱟᱵᱚᱫ ᱛᱮ ᱡᱟᱦᱟᱸ ᱠᱷᱚᱸᱫᱽᱨᱚᱸᱫᱽ ᱨᱮᱱᱟᱜ ᱠᱟᱹᱢᱤ ᱦᱚᱸᱠᱚ ᱠᱟᱹᱢᱤ ᱫᱟᱲᱮᱭᱟᱜᱼᱟ᱾ ᱮᱠᱫᱚᱢ, ᱮᱠᱫᱚᱢ᱾ ᱦᱚᱲ ᱦᱚᱯᱚᱱᱟᱜ ᱦᱮᱨᱤᱴᱮᱡᱽ, ᱡᱟᱦᱟᱸ ᱫᱚ ᱞᱟᱹᱭ ᱜᱟᱱᱚᱜᱼᱟ ᱟᱹᱜᱤᱞ ᱫᱷᱚᱱ, ᱱᱚᱣᱟ ᱪᱮᱫ ᱠᱚ ᱠᱟᱱᱟ, ᱚᱠᱟ ᱞᱮᱠᱟᱛᱮ ᱵᱚᱱ ᱨᱟᱹᱠᱷᱤ ᱫᱚᱦᱚᱭᱟ, ᱱᱚᱣᱟ ᱵᱟᱵᱚᱫ ᱟᱹᱰᱤ ᱜᱚᱱᱚᱝ ᱟᱱᱟᱜ ᱠᱟᱛᱷᱟ ᱠᱚᱢ ᱞᱟᱹᱭ ᱠᱮᱫᱟ᱾ ᱛᱮᱦᱮᱧᱟᱜ ᱜᱟᱞᱢᱟᱨᱟᱣ ᱫᱚ ᱜᱚᱢᱠᱮ ᱱᱚᱰᱮ ᱜᱮ ᱢᱩᱪᱟᱹᱫ ᱦᱩᱭᱩᱜᱼᱟ᱾ ᱦᱟᱸᱥᱫᱟ ᱜᱚᱢᱠᱮ, ᱢᱟ ᱮᱸᱰᱮᱠᱷᱟᱱ ᱥᱟᱱᱛᱟᱲᱤ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱢᱟ ᱡᱚᱦᱟᱨ᱾ ᱡᱚᱦᱟᱨ᱾ ᱟᱸᱡᱚᱢ ᱠᱮᱫ ᱛᱟᱵᱚᱱᱟᱯᱮ ᱦᱚᱲ ᱦᱚᱯᱚᱱᱟᱜ ᱟᱹᱜᱤᱞ ᱫᱷᱚᱱ ᱨᱟᱹᱠᱷᱤ ᱫᱚᱦᱚ ᱱᱚᱣᱟ ᱥᱟᱛᱟᱢ ᱵᱟᱵᱚᱛ ᱯᱚᱨᱤᱢᱚᱞ ᱦᱟᱸᱥᱫᱟ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱸ ᱠᱟᱱᱟ ᱥᱤᱛᱟᱨᱟᱢ ᱵᱟᱥᱠᱮ᱾